ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱤᱛ ᱡᱟᱦᱟᱸ ᱫᱚ ᱥᱠᱨᱤᱱ ᱨᱮᱵᱚᱱ ᱧᱮᱞᱮ ᱠᱟᱱᱟ ᱦᱟᱸᱜ, ᱡᱟᱹᱱᱤᱡ ᱠᱷᱟᱱ ᱟᱹᱰᱤ ᱦᱚᱲ ᱜᱮᱵᱚᱱ ᱴᱷᱤᱠᱟᱹᱭᱟ, ᱡᱟᱦᱟᱸ ᱫᱚ ᱢᱟᱨᱟᱱᱰᱤ ᱣᱟᱭᱟᱨ ᱭᱩᱴᱤᱭᱩᱵ ᱪᱮᱱᱮᱞ ᱞᱮᱠᱟᱛᱮ ᱢᱤᱫ ᱩᱯᱨᱩᱢᱮ ᱛᱮᱭᱟᱨ ᱟᱠᱟᱫᱟᱭ, ᱡᱟᱦᱟᱸ ᱫᱚ ᱢᱤᱫ ᱟᱹᱰᱤ ᱯᱷᱮᱢᱟᱥ ᱪᱮᱱᱮᱞ ᱠᱟᱱᱟ, ᱟᱹᱰᱤ ᱦᱚᱲ ᱜᱮᱯᱮ ᱯᱷᱚᱞᱳᱭᱟ᱾ ᱢᱮᱱᱠᱷᱟᱱ ᱛᱮᱦᱮᱧ ᱵᱚᱱ ᱠᱟᱛᱷᱟᱜᱼᱟ, ᱡᱟᱦᱟᱸ ᱞᱮᱠᱟ ᱫᱚ ᱱᱮ ᱜᱷᱟᱹᱲᱤᱡ ᱥᱳᱥᱟᱞ ᱢᱤᱰᱤᱭᱟ ᱨᱮᱵᱚᱱ ᱧᱮᱞ ᱮᱫᱟ ᱦᱟᱸᱜ, ᱡᱟᱦᱟᱸ ᱞᱮᱠᱟ ᱫᱚ ᱥᱴᱮᱯᱷᱮᱱ ᱴᱩᱰᱩ, ᱚᱱᱟ ᱥᱟᱶᱛᱮ ᱛᱤᱨᱭᱳ ᱵᱟᱱᱟᱢ ᱚᱯᱷᱤᱥᱤᱭᱟᱞ ᱛᱚᱨᱚᱯ ᱠᱷᱚᱱᱟᱜ ᱡᱟᱦᱟᱸ ᱞᱮᱠᱟ ᱫᱚ ᱦᱟᱸᱜ ᱢᱤᱫ ᱫᱤᱫᱤ ᱦᱚᱲ, ᱩᱱᱠᱤᱱᱟᱜ ᱛᱟᱞᱟᱨᱮ ᱢᱤᱫᱴᱟᱝ ᱠᱚᱱᱴᱨᱳᱵᱷᱟᱨᱥᱤ ᱧᱮᱞᱚᱜ ᱠᱟᱱᱟ᱾ ᱟᱨ ᱚᱱᱟ ᱠᱚ ᱤᱫᱤ ᱠᱟᱛᱮ ᱵᱚᱱ ᱧᱮᱞ ᱟᱠᱟᱫᱟ, ᱡᱟᱦᱟᱸ ᱫᱚ ᱢᱟᱨᱟᱱᱰᱤ ᱣᱟᱭᱟᱨ ᱡᱷᱚᱛᱚ ᱠᱷᱚᱱᱟᱜ ᱯᱩᱭᱞᱩ ᱨᱮ ᱥᱟᱵ ᱨᱟᱠᱟᱵ ᱞᱮᱫᱟᱭ ᱠᱟᱛᱷᱟ ᱠᱚ᱾ ᱮᱱᱠᱷᱟᱱ ᱱᱮ ᱜᱷᱟᱹᱲᱤᱡ ᱚᱱᱟ ᱠᱚ ᱤᱫᱤ ᱠᱟᱛᱮ ᱜᱮ ᱠᱟᱛᱷᱟ ᱟᱵᱚᱱ᱾ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ ᱢᱟ, ᱡᱚᱦᱟᱨ ᱜᱮ, ᱡᱚᱦᱟᱨ ᱜᱮ᱾ ᱟᱨ ᱩᱯᱨᱩᱢ ᱢᱟ ᱤᱧᱟᱹᱜ ᱢᱟ ᱢᱟᱨᱰᱤ ᱵᱮᱭᱟᱨ ᱠᱟᱱᱟ᱾ ᱮᱦᱚᱵ ᱨᱮᱜᱮᱧ ᱞᱟᱹᱭᱟᱢ ᱠᱟᱱᱟ᱾ ᱮᱠᱟᱞ ᱩᱯᱨᱩᱢ ᱮᱢ ᱨᱮᱱᱟᱜ ᱞᱟᱹᱠᱛᱤ ᱵᱟᱹᱪᱩᱜᱼᱟ, ᱡᱟᱹᱱᱤᱡ ᱠᱷᱟᱱ ᱥᱟᱱᱟᱢ ᱠᱚᱵᱚᱱ ᱴᱷᱤᱠᱟᱹᱭᱟ᱾ ᱮᱠᱮᱵᱟᱨᱮ ᱴᱚᱯᱤᱠ ᱨᱮᱵᱚᱱ ᱠᱟᱛᱷᱟᱜ ᱟᱵᱚᱱ᱾ ᱮᱠᱟᱞ, ᱱᱤᱛ ᱡᱟᱦᱟᱸ ᱞᱮᱠᱟ ᱵᱚᱱ ᱧᱮᱞ ᱮᱫᱟ ᱥᱳᱥᱟᱞ ᱢᱤᱰᱤᱭᱟ ᱨᱮ, ᱡᱟᱦᱟᱸ ᱞᱮᱠᱟ ᱫᱚ ᱥᱴᱮᱯᱷᱮᱱ ᱴᱩᱰᱩ ᱫᱟᱫᱟ, ᱚᱱᱟ ᱥᱟᱶᱛᱮ ᱥᱩᱭᱴᱤ ᱢᱟᱨᱟᱱᱰᱤ ᱛᱟᱹᱠᱤᱱᱟᱜ ᱢᱩᱫᱽ ᱨᱮ ᱡᱟᱦᱟᱸ ᱠᱚᱱᱴᱨᱳᱵᱷᱟᱨᱥᱤ ᱛᱮᱭᱟᱨ ᱟᱠᱟᱱᱟ ᱥᱮ ᱢᱤᱫᱴᱟᱝ ᱟᱱᱟᱴ ᱥᱤᱨᱡᱟᱹᱣ ᱟᱠᱟᱱᱟ, ᱟᱨ ᱚᱱᱟᱨᱮ ᱧᱮᱞ ᱟᱠᱟᱱᱟ ᱟᱢ ᱦᱚᱸ ᱵᱷᱤᱰᱤᱭᱳᱢ ᱛᱮᱭᱟᱨ ᱟᱠᱟᱫᱟ, ᱟᱢᱟᱜ ᱠᱟᱛᱷᱟᱢ ᱫᱚᱦᱚ ᱟᱠᱟᱫᱟ᱾ ᱮᱱᱠᱷᱟᱱ ᱱᱮ ᱜᱷᱟᱹᱲᱤᱡ ᱟᱢᱟᱜ ᱠᱳᱱᱳ ᱵᱷᱤᱰᱤᱭᱳ ᱵᱟᱝ ᱧᱮᱞᱚᱜ ᱠᱟᱱᱟ᱾ ᱮᱱᱠᱷᱟᱱ ᱮᱛᱚᱦᱚᱵ ᱨᱮ ᱞᱟᱹᱭ ᱢᱮ, ᱱᱚᱣᱟ ᱠᱚ ᱤᱫᱤ ᱠᱟᱛᱮ ᱟᱢᱟᱜ ᱚᱯᱤᱱᱤᱭᱚᱱ ᱪᱮᱫ ᱛᱟᱦᱮᱱᱟ, ᱪᱮᱫ ᱞᱟᱹᱭᱟᱢ ᱱᱚᱣᱟ ᱠᱚ ᱤᱫᱤ ᱠᱟᱛᱮ? ᱠᱟᱛᱷᱟ ᱫᱚ ᱦᱟᱸᱜ ᱱᱤᱝᱠᱟᱹ ᱠᱟᱱᱟ, ᱡᱟᱦᱟᱸ ᱫᱚ ᱛᱤᱨᱭᱳ ᱵᱟᱱᱟᱢ ᱚᱯᱷᱤᱥᱤᱭᱟᱞ ᱟᱭᱟᱜ ᱭᱩᱴᱩᱵᱽ ᱨᱮ ᱵᱷᱤᱰᱤᱭᱳᱭ ᱟᱲᱟᱜ ᱞᱮᱫᱟ, ᱢᱟᱱᱮ ᱚᱞ ᱠᱟᱛᱮ᱾ ᱟᱫᱚ ᱟᱯᱱᱟᱨ ᱦᱚᱸ ᱢᱤᱫᱴᱮᱱ ᱵᱷᱤᱰᱤᱭᱳ ᱮᱛᱚᱦᱚᱵ ᱨᱮᱜᱮ ᱵᱮᱱᱟᱣ ᱦᱩᱭ ᱞᱮᱱᱟ, ᱡᱟᱦᱟᱸ ᱫᱚ ᱚᱱᱟ ᱡᱟᱦᱟᱸᱭ ᱚᱞ ᱟᱠᱟᱫ ᱛᱟᱦᱮᱱᱟ ᱚᱱᱟᱜᱮ ᱢᱚᱪᱟᱛᱮ ᱞᱟᱹᱭ ᱦᱩᱭ ᱞᱮᱱᱟ᱾ ᱟᱨ ᱟᱯᱱᱟᱨᱟᱜ ᱠᱟᱛᱷᱟ ᱦᱚᱸ ᱫᱚᱦᱚ ᱦᱩᱭ ᱞᱮᱱᱟ᱾ ᱯᱷᱤᱨ ᱥᱮᱠᱮᱱᱰ ᱵᱷᱤᱰᱤᱭᱳ ᱟᱨᱦᱚᱸ ᱵᱮᱱᱟᱣ ᱦᱩᱭ ᱞᱮᱱᱟ, ᱡᱟᱦᱟᱸ ᱫᱚ ᱞᱟᱹᱭ ᱦᱩᱭ ᱞᱮᱱᱟ ᱚᱱᱟ ᱵᱷᱤᱰᱤᱭᱳ ᱨᱮᱦᱚᱸ, ᱱᱤᱛ ᱦᱚᱸ ᱢᱮᱱᱟᱜ ᱜᱮᱭᱟ ᱚᱱᱟ ᱵᱷᱤᱰᱤᱭᱳ ᱫᱚ᱾ ᱞᱟᱹᱭ ᱦᱩᱭ ᱞᱮᱱᱟ ᱡᱟᱦᱟᱸ ᱫᱚ ᱚᱠᱟ ᱠᱚᱨᱮ ᱱᱚᱣᱟ 12,000 ᱴᱟᱠᱟ ᱠᱷᱚᱨᱪᱟ ᱦᱩᱭ ᱫᱟᱲᱮᱭᱟᱜᱼᱟ᱾ ᱮᱭᱥᱮ ᱢᱟ ᱥᱴᱤᱯᱷᱟᱱ ᱫᱟᱫᱟ ᱰᱟᱭᱨᱮᱠᱴ 12,000 ᱮ ᱦᱟᱛᱟᱣ ᱠᱟᱫᱟ, ᱚᱱᱟ ᱢᱟ ᱨᱚᱲ ᱢᱟ ᱵᱟᱝ ᱦᱩᱭ ᱠᱟᱱᱟ, ᱢᱮᱱᱠᱷᱟᱱ ᱛᱷᱟᱢᱵᱱᱮᱞ ᱨᱮᱫᱚ ᱚᱞ ᱦᱩᱭ ᱠᱟᱱᱟ ᱡᱮ 12,000 ᱴᱟᱠᱟ ᱨᱮᱱ ᱫᱷᱳᱠᱷᱮᱵᱟᱡᱽ, ᱫᱚᱜᱽᱞᱟᱯᱚᱱᱛᱤ, ᱚᱱᱟ ᱴᱟᱭᱤᱯ᱾ ᱛᱚ ᱱᱚᱣᱟ ᱠᱚ ᱵᱷᱤᱰᱤᱭᱳ ᱡᱚᱠᱷᱚᱱ ᱵᱮᱱᱟᱣ ᱱᱟ, ᱛᱚ ᱵᱮᱱᱟᱣᱮᱱ ᱛᱟᱭᱚᱢ ᱜᱮ ᱦᱟᱸᱜ ᱠᱤᱪᱷᱩ ᱫᱤᱱ ᱵᱟᱫ ᱵᱟᱰᱟᱭ ᱧᱟᱢᱚᱜ ᱠᱟᱱᱟ ᱡᱮ ᱥᱴᱤᱯᱷᱟᱱ ᱫᱟᱫᱟ ᱥᱮ ᱩᱱᱤ ᱨᱮᱱ ᱴᱤᱢ ᱡᱟᱦᱟᱸ ᱠᱟᱱᱟ ᱠᱚ, ᱯᱩᱞᱤᱥ ᱠᱮᱥ ᱥᱮ FIR ᱞᱮᱠᱟ ᱠᱚ ᱠᱚᱨᱟᱣ ᱟᱠᱟᱫᱼᱟ᱾ ᱛᱚ ᱟᱯᱱᱟᱨ ᱮᱭᱥᱮ ᱢᱟ ᱧᱩᱛᱩᱢ ᱵᱟᱠᱚ ᱨᱟᱠᱟᱵ ᱞᱮᱜᱼᱟ ᱡᱮ ᱵᱚᱞᱮ ᱚᱠᱚᱭ ᱚᱠᱚᱭ ᱨᱳᱥᱴᱟᱨ, ᱚᱱᱟᱨᱮ ᱚᱞ ᱦᱚᱸ ᱚᱞ ᱠᱟᱱᱟ ᱠᱤᱪᱷᱩ ᱨᱳᱥᱴᱟᱨ ᱪᱮᱛᱟᱱ ᱨᱮᱦᱚᱸ ᱦᱩᱭ ᱟᱠᱟᱱᱟ ᱢᱮᱱᱛᱮ᱾ ᱛᱚ ᱚᱱᱟᱨᱮ ᱟᱯᱱᱟᱨ ᱟᱯᱱᱮ ᱟᱯ ᱛᱮᱜᱮ ᱵᱩᱡᱷᱟᱹᱣ ᱧᱟᱢ ᱱᱟ ᱡᱮ ᱠᱟᱹᱦᱤ ᱱᱟ ᱠᱟᱹᱦᱤ ᱱᱚᱣᱟ ᱨᱮ ᱤᱧ ᱦᱚᱸ ᱥᱟᱢᱤᱞ ᱢᱤᱱᱟᱹᱧᱟ ᱢᱮᱱᱛᱮ᱾ ᱛᱚ ᱚᱱᱟ ᱢᱮᱱ ᱯᱚᱭᱮᱱᱴ ᱢᱟ ᱦᱟᱸᱜ ᱱᱚᱣᱟ ᱠᱟᱱᱟ, ᱱᱚᱣᱟ ᱠᱟᱛᱷᱟ ᱨᱮᱱᱟᱜ ᱯᱩᱨᱟᱹᱧ ᱞᱟᱹᱭ ᱪᱟᱵᱟ ᱠᱟᱜ ᱞᱮᱜᱮ ᱦᱟᱸᱜ ᱤᱱᱟᱹ ᱯᱚᱨᱮ᱾ ᱢᱚᱛᱞᱚᱵ ᱡᱟᱦᱟᱸ ᱵᱷᱤᱰᱤᱭᱳ, ᱦᱮᱸ, ᱵᱷᱤᱰᱤᱭᱳ ᱵᱮᱱᱟᱣ ᱦᱩᱭ ᱞᱮᱱᱟ, ᱚᱱᱟ ᱫᱚ ᱡᱟᱦᱟᱸ ᱵᱷᱤᱰᱤᱭᱳ ᱵᱷᱟᱭᱨᱟᱞᱚᱜ ᱠᱟᱱ ᱛᱟᱦᱮᱱᱟ ᱚᱱᱟ ᱟᱫᱷᱟᱨ ᱛᱮ, ᱢᱮᱱᱠᱷᱟᱱ ᱱᱚᱣᱟ ᱵᱩᱡᱷᱟᱹᱣ ᱵᱟᱝ ᱛᱟᱦᱮᱸ ᱠᱟᱱᱟ, ᱟᱯᱱᱟᱨ ᱴᱷᱮᱱ ᱦᱚᱸ ᱱᱚᱣᱟ ᱜᱟᱹᱞᱛᱤ ᱦᱩᱭ ᱞᱮᱱᱟ, ᱡᱟᱦᱟᱸ ᱫᱚ ᱥᱴᱤᱯᱷᱟᱱ ᱫᱟᱫᱟ ᱴᱷᱮᱱ ᱠᱚᱱᱴᱮᱠᱴ ᱵᱟᱝ ᱦᱩᱭ ᱞᱮᱱᱟ᱾ ᱟᱨ ᱠᱚᱱᱴᱮᱠᱴ ᱤᱥᱞᱤᱭᱮ ᱵᱟᱝ ᱦᱩᱭ ᱞᱮᱱᱟ, ᱪᱮᱫᱟᱜ ᱡᱮ ᱱᱚᱢᱵᱚᱨ ᱵᱟᱝ ᱛᱟᱦᱮᱸ ᱠᱟᱱᱟ, ᱵᱟᱫᱽ ᱨᱮ ᱱᱚᱢᱵᱚᱨ ᱧᱟᱢ ᱦᱩᱭ ᱠᱟᱱᱟ᱾ ᱟᱨ ᱵᱮᱜᱚᱨ ᱠᱩᱞᱤ ᱵᱩᱡᱷᱟᱹᱣ ᱛᱮ ᱢᱤᱫ ᱛᱟᱨᱯᱷᱟ ᱨᱮᱱᱟᱜ ᱠᱟᱛᱷᱟ ᱜᱮ ᱟᱸᱡᱚᱢ ᱠᱟᱛᱮ ᱤᱧ ᱦᱚᱸ ᱤᱧᱟᱹᱜ ᱵᱷᱤᱰᱤᱭᱳ ᱨᱤᱧ ᱫᱚᱦᱚ ᱞᱮᱫᱟ᱾ ᱛᱚ ᱟᱨ ᱚᱱᱟ ᱠᱟᱛᱷᱟ ᱡᱚᱠᱷᱚᱱ ᱥᱚᱫᱚᱨ ᱮᱱᱟ, ᱛᱚ ᱵᱟᱨᱦᱮ ᱠᱷᱚᱱᱤᱧ ᱟᱸᱡᱚᱢ ᱧᱟᱢ ᱠᱮᱫᱟ ᱡᱮ ᱥᱴᱤᱯᱷᱟᱱ ᱫᱟᱫᱟ ᱛᱷᱚᱲᱟ ᱫᱩᱠ ᱨᱮ ᱢᱮᱱᱟᱭᱟ᱾ ᱛᱚ ᱯᱟᱦᱞᱮ ᱢᱟ ᱤᱠᱟᱹᱧ ᱠᱷᱚᱡᱚᱜ ᱟᱹᱧ, ᱪᱮᱫᱟᱜ ᱡᱮ ᱤᱧ ᱵᱟᱹᱧ ᱪᱟᱦᱟᱜ ᱟᱹᱧ ᱱᱚᱝᱠᱟᱱᱟᱜ ᱵᱷᱤᱰᱤᱭᱳ ᱡᱟᱦᱟᱸ ᱫᱚ ᱡᱟᱦᱟᱸᱭ ᱦᱚᱲ ᱫᱩᱠ ᱯᱚᱦᱚᱸᱪᱟᱣ ᱠᱚ ᱥᱮ ᱡᱟᱦᱟᱸᱭ ᱫᱩᱠ ᱨᱮ ᱟᱯᱱᱟᱨᱟᱜ ᱵᱷᱤᱰᱤᱭᱳ ᱧᱮᱞ ᱠᱟᱛᱮ ᱫᱩᱠ ᱨᱮ ᱛᱟᱦᱮᱱᱚᱜᱼᱟᱭ, ᱛᱚ ᱱᱚᱣᱟ ᱠᱚᱢᱟ ᱵᱟᱹᱧ ᱪᱟᱦᱟᱜ ᱟᱹᱧ᱾ ᱛᱚ ᱤᱠᱟᱹ ᱢᱟᱧ ᱠᱷᱚᱡᱚᱜ ᱠᱟᱱᱟ ᱥᱴᱤᱯᱷᱟᱱ ᱫᱟᱫᱟ ᱴᱷᱮᱡ ᱠᱷᱚᱱ᱾ ᱟᱨ ᱤᱧᱟᱹᱜ ᱪᱮᱱᱮᱞ ᱨᱮ ᱱᱤᱛᱚᱜ ᱵᱷᱤᱰᱤᱭᱳ ᱪᱮᱫ ᱞᱟᱹᱜᱤᱫ ᱵᱟᱝ ᱦᱤᱡᱩᱜ ᱠᱟᱱᱟ, ᱱᱚᱣᱟ ᱨᱮᱱᱟᱜ ᱫᱚ ᱥᱤᱫᱷᱟᱹ ᱥᱤᱫᱷᱟᱹ ᱢᱤᱫᱴᱮᱱ ᱜᱮ ᱠᱟᱛᱷᱟ ᱠᱟᱱᱟ, ᱡᱮ ᱢᱤᱫᱴᱮᱱ ᱥᱴᱨᱟᱭᱤᱠ ᱵᱟᱠᱚ ᱢᱮᱛᱟᱜᱼᱟ ᱤᱭᱩᱴᱩᱵᱽ ᱨᱮ, ᱛᱚ ᱚᱱᱠᱟ ᱜᱮ ᱥᱴᱨᱟᱭᱤᱠ ᱧᱟᱢ ᱟᱠᱟᱱᱟ, ᱦᱟᱱᱮ 12 ᱛᱟᱹᱨᱤᱠᱷ ᱦᱤᱞᱳᱜ ᱨᱮ ᱧᱟᱢ ᱟᱠᱟᱱᱟ᱾ ᱟᱫᱚ ᱠᱤᱪᱷᱩ ᱫᱤᱱ ᱵᱟᱫ ᱦᱟᱸᱜ, ᱢᱟᱱᱮ 20-21 ᱛᱟᱹᱨᱤᱠᱷ ᱠᱚᱛᱮ ᱦᱟᱸᱜ ᱟᱨᱦᱚᱸ ᱦᱤᱡᱩᱜ ᱦᱩᱭᱩᱜᱼᱟ᱾ ᱛᱚ 7 ᱫᱤᱱ ᱞᱟᱹᱜᱤᱫ ᱢᱟ ᱵᱮᱱ ᱵᱚᱱ ᱞᱟᱜᱟᱣ ᱠᱟᱱᱟ, ᱚᱱᱟ ᱤᱭᱟᱹᱛᱮ ᱟᱵᱚ ᱵᱷᱤᱰᱤᱭᱳ ᱵᱟᱵᱚᱱ ᱟᱹᱜᱩ ᱫᱟᱲᱮᱭᱟᱜ ᱠᱟᱱᱟ, ᱱᱚᱜᱼᱚᱭ ᱱᱚᱣᱟ ᱜᱮ᱾ ᱮᱠᱮᱵᱟᱨᱮ ᱱᱤᱛ ᱡᱟᱦᱟᱸ ᱞᱮᱠᱟ ᱫᱚ ᱵᱟᱱᱟ ᱦᱚᱲᱟᱜ ᱵᱷᱤᱰᱤᱭᱳᱢ ᱧᱮᱞ ᱠᱮᱫᱟ, ᱡᱟᱦᱟᱸ ᱞᱮᱠᱟ ᱫᱚ ᱥᱩᱭᱴᱤ ᱢᱟᱨᱟᱱᱰᱤ ᱟᱡᱟᱜ ᱠᱟᱛᱷᱟᱭ ᱫᱚᱦᱚ ᱠᱮᱫᱟᱭ, ᱩᱱᱤ ᱥᱟᱞᱟᱜ ᱦᱚᱸᱢ ᱠᱟᱛᱷᱟᱭᱮᱱᱟ, ᱚᱱᱟ ᱥᱟᱶᱛᱮ ᱥᱴᱤᱯᱷᱮᱱ ᱴᱩᱰᱩ ᱫᱟᱫᱟᱣᱟᱜ ᱦᱚᱸ ᱟᱢ ᱩᱱᱤ ᱥᱟᱞᱟᱜ ᱦᱚᱸᱢ ᱠᱟᱛᱷᱟᱣ ᱟᱠᱟᱱᱟ, ᱚᱱᱟ ᱥᱟᱶᱛᱮ ᱢᱤᱫᱴᱟᱝ ᱠᱚᱞ ᱨᱮᱠᱚᱨᱰᱤᱝ ᱦᱚᱸᱢ ᱟᱸᱡᱚᱢ ᱟᱠᱟᱫᱟ᱾ ᱮᱱᱠᱷᱟᱱ ᱱᱚᱣᱟ ᱛᱟᱞᱟᱨᱮ ᱪᱮᱫ ᱮᱢ ᱢᱚᱱᱮᱭᱮᱫᱟ, ᱢᱮᱱᱠᱷᱟᱱ ᱚᱠᱟ ᱞᱮᱠᱟᱛᱮ ᱱᱚᱣᱟ ᱥᱚᱢᱚᱥᱥᱟ ᱥᱚᱢᱟᱫᱷᱟᱱ ᱫᱟᱲᱮᱭᱟᱜᱼᱟ? ᱦᱟᱞᱟᱝᱠᱤ ᱱᱚᱣᱟ ᱨᱮ ᱛᱤᱱᱟᱹᱜ ᱦᱚᱲ ᱟᱞᱮ ᱵᱷᱤᱰᱤᱭᱳ ᱞᱮ ᱵᱮᱱᱟᱣ ᱞᱮᱫ ᱱᱚᱣᱟ ᱥᱴᱤᱯᱷᱟᱱ ᱫᱟᱫᱟ ᱫᱟᱭ ᱛᱮ, ᱱᱚᱣᱟ ᱫᱚ ᱟᱞᱮᱭᱟᱜ ᱢᱤᱫᱴᱟᱝ ᱵᱷᱩᱞ ᱱᱚᱣᱟ ᱜᱮ ᱛᱟᱦᱮᱸ ᱠᱟᱱᱟ ᱡᱮ ᱥᱴᱤᱯᱷᱟᱱ ᱫᱟᱫᱟ ᱥᱮᱫ ᱠᱷᱚᱱ ᱠᱳᱱᱳ ᱚᱯᱤᱱᱤᱭᱚᱱ ᱮᱦᱚᱵ ᱨᱮ ᱵᱟᱞᱮ ᱧᱟᱢ ᱞᱮᱫᱟ ᱥᱮ ᱵᱟᱞᱮ ᱦᱟᱛᱟᱣ ᱞᱮᱫᱟ, ᱟᱞᱮᱭᱟᱜ ᱱᱚᱣᱟ ᱵᱷᱩᱞ ᱠᱟᱱᱟ᱾ ᱢᱮᱱᱠᱷᱟᱱ ᱱᱤᱛᱚᱜ ᱡᱮ ᱦᱤᱥᱟᱹᱵ ᱟᱞᱮ ᱠᱚ ᱵᱷᱤᱰᱤᱭᱳ ᱵᱮᱱᱟᱣ ᱯᱚᱨᱮ ᱥᱴᱤᱯᱷᱟᱱ ᱫᱟᱫᱟ ᱦᱚᱸ ᱟᱭᱟᱜ ᱠᱚᱞ ᱨᱮᱠᱚᱨᱰᱤᱝ ᱮ ᱟᱹᱜᱩ ᱠᱮᱜᱼᱟᱭ ᱥᱮ ᱟᱢᱟᱜ ᱪᱮᱱᱮᱞ ᱨᱮ ᱦᱮᱡ ᱮᱱᱟ ᱟᱨ ᱥᱩᱭᱴᱤ ᱦᱚᱸ ᱟᱭᱟᱜ ᱤᱱᱴᱟᱨᱵᱷᱤᱭᱩ ᱮ ᱮᱢ ᱠᱮᱜᱼᱟ᱾ ᱛᱚ ᱱᱩᱠᱤᱱ ᱛᱟᱞᱟᱨᱮ ᱪᱮᱫ ᱦᱩᱭ ᱠᱟᱱᱟ, ᱪᱮᱫ ᱞᱮᱠᱟ ᱦᱩᱭ ᱠᱟᱱᱟ, ᱱᱚᱣᱟ ᱫᱚ, ᱱᱚᱣᱟ ᱛᱟᱞᱟ ᱨᱮᱫᱚ ᱟᱵᱚ ᱫᱚ ᱪᱮᱫ ᱦᱚᱸ ᱨᱚᱲ ᱚᱵᱚᱥᱛᱷᱟ ᱨᱮᱫᱚ ᱵᱟᱹᱱᱩᱜ ᱵᱚᱱᱟ᱾ ᱪᱮᱫᱟᱜ ᱡᱮ ᱵᱩᱡᱷᱟᱹᱣ ᱫᱚ ᱵᱟᱵᱚᱱ ᱫᱟᱲᱮᱭᱟᱜᱼᱟ, ᱪᱮᱫᱟᱜ ᱡᱮ ᱱᱩᱭ ᱟᱡ ᱞᱮᱠᱟᱭ ᱨᱚᱲ ᱫᱟᱲᱮᱭᱟᱜᱼᱟ ᱥᱮ ᱦᱟᱹᱱᱤ ᱦᱚᱸ ᱟᱡ ᱞᱮᱠᱟᱭ ᱨᱚᱲ ᱫᱟᱲᱮᱭᱟᱜᱼᱟ, ᱢᱮᱱᱠᱷᱟᱱ ᱪᱮᱫ ᱠᱟᱱᱟ ᱵᱟᱝ ᱠᱟᱱᱟ ᱚᱱᱟ ᱫᱚ ᱟᱹᱠᱤᱱ ᱠᱤᱱ ᱵᱩᱡᱽ ᱫᱟᱲᱮᱭᱟᱜᱼᱟ᱾ ᱱᱚᱣᱟ ᱛᱟᱞᱟ ᱨᱮᱫᱚ ᱟᱵᱚᱣᱟᱜ ᱠᱳᱱᱳ ᱠᱚᱢᱮᱱᱴ ᱵᱟᱝ ᱦᱤᱡᱩᱜ ᱫᱚᱨᱠᱟᱨᱚᱜᱼᱟ, ᱡᱟᱵ ᱛᱟᱠ ᱱᱩᱠᱤᱱ ᱟᱹᱠᱤᱱ ᱨᱮ ᱡᱟᱦᱟᱱᱟᱜ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ ᱚᱱᱟ ᱟᱹᱠᱤᱱ ᱠᱤᱱ ᱵᱟᱰᱟᱭᱟ᱾ ᱛᱚ ᱱᱚᱣᱟ ᱛᱟᱞᱟ ᱨᱮᱢᱟ ᱟᱵᱚ ᱢᱟ ᱵᱟᱵᱚᱱ ᱠᱚᱢᱮᱱᱴ ᱫᱟᱲᱮᱭᱟᱜᱼᱟ ᱡᱮ ᱱᱤᱝᱠᱟᱹ ᱦᱩᱭᱩᱜ ᱪᱟᱹᱦᱤ, ᱤᱱᱠᱟᱹ ᱦᱩᱭᱩᱜ ᱪᱟᱹᱦᱤ, ᱪᱮᱫᱟᱜ ᱡᱮ ᱥᱟᱹᱨᱤᱭᱟᱜ ᱪᱮᱫ ᱠᱟᱱᱟ ᱚᱱᱟ ᱨᱮᱱᱟᱜ ᱠᱳᱭ ᱥᱟᱢᱟᱝ ᱨᱮᱜᱮ ᱵᱟᱝ ᱦᱮᱡ ᱟᱠᱟᱱᱟ᱾ ᱦᱟᱞᱟᱝᱠᱤ ᱟᱢᱟᱜ ᱪᱮᱱᱮᱞ ᱨᱮᱜᱮᱧ ᱧᱮᱞ ᱞᱮᱫᱟ ᱪᱮᱫ ᱠᱚᱪᱚᱝ ᱥᱠᱨᱤᱱᱥᱚᱴ ᱩᱫᱩᱜ ᱦᱩᱭ ᱞᱮᱱᱟ, ᱪᱮᱫ ᱠᱚᱪᱚᱝ ᱵᱟᱝ ᱞᱮᱠᱟ, ᱢᱮᱱᱠᱷᱟᱱ ᱚᱱᱟ ᱨᱮᱦᱚᱸ ᱥᱴᱤᱯᱷᱟᱱ ᱫᱟᱭ ᱢᱮᱱ ᱞᱮᱫ ᱜᱮᱭᱟ ᱡᱮ ᱵᱚᱞᱮ ᱥᱚᱢᱚᱭᱮ ᱮᱢᱟ ᱞᱤᱧ ᱠᱷᱟᱡ ᱯᱟᱥᱮᱡ ᱡᱟᱦᱟᱱᱟᱜ ᱦᱩᱭ ᱠᱚᱜᱼᱟ᱾ ᱛᱚ ᱚᱱᱟ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, ᱥᱴᱤᱯᱷᱟᱱ ᱫᱟᱫᱟᱣᱟᱜ ᱥᱴᱩᱰᱤᱭᱳ ᱫᱚ ᱯᱟᱥᱮᱡ ᱵᱤᱡᱤ ᱥᱴᱩᱰᱤᱭᱳ ᱠᱟᱱᱟ, ᱛᱚ ᱥᱚᱢᱚᱭ ᱦᱚᱸ ᱢᱟᱱᱮ ᱮᱭᱥᱮ ᱛᱷᱚᱲᱤ ᱠᱟᱱᱟ ᱡᱮ ᱢᱤᱫ ᱵᱟᱨ ᱫᱤᱱ ᱨᱮᱭᱟᱜ ᱥᱚᱢᱚᱭ ᱜᱮ ᱠᱚᱭ ᱢᱮᱭᱟ, ᱦᱩᱭ ᱫᱟᱲᱮᱭᱟᱜᱼᱟ ᱞᱟᱢᱵᱟ ᱥᱚᱢᱚᱭ ᱦᱚᱸᱭ ᱠᱚᱭ ᱫᱟᱲᱮᱭᱟᱢᱟ᱾ ᱛᱚ ᱩᱱᱠᱤᱱ ᱛᱟᱞᱟᱨᱮ ᱪᱮᱫ ᱢᱮᱴᱟᱨ ᱠᱟᱱᱟ ᱪᱮᱫ ᱵᱟᱝ, ᱱᱚᱣᱟ ᱛᱟᱞᱟ ᱨᱮᱢᱟ ᱦᱟᱸᱜ ᱱᱤᱱᱟᱹᱜ ᱜᱮᱵᱚᱱ ᱠᱚᱢᱮᱱᱴ ᱫᱟᱲᱮᱭᱟᱜᱼᱟ, ᱡᱚ ᱠᱟᱛᱷᱟ ᱵᱚᱱ ᱧᱮᱞ ᱧᱟᱢ ᱮᱫᱟ ᱤᱱᱟᱹᱜᱮ᱾ ᱮᱠᱟᱞ, ᱟᱢ ᱥᱴᱤᱯᱷᱮᱱ ᱴᱩᱰᱩ ᱫᱟᱫᱟ ᱦᱟᱜ ᱥᱴᱩᱰᱤᱭᱳ ᱛᱮᱦᱚᱸᱢ ᱪᱟᱞᱟᱣ ᱵᱟᱲᱟᱣ ᱟᱠᱟᱱᱟ, ᱥᱮ ᱥᱮᱨᱮᱧ ᱠᱚᱢ ᱨᱮᱠᱚᱨᱰᱤᱝ ᱵᱟᱲᱟᱣ ᱟᱠᱟᱫᱟ, ᱥᱮ ᱱᱚᱣᱟ ᱞᱟᱭᱤᱱ ᱨᱮ ᱟᱢᱮᱢ ᱠᱟᱹᱢᱤ ᱵᱟᱲᱟᱣ ᱟᱠᱟᱫᱟ, ᱮᱱᱠᱷᱟᱱ ᱟᱢᱟᱜ ᱮᱠᱥᱯᱤᱨᱤᱭᱮᱱᱥ ᱪᱮᱫ ᱮᱢ ᱞᱟᱹᱭᱟ ᱱᱚᱣᱟ ᱠᱚ ᱤᱫᱤ ᱠᱟᱛᱮ? ᱚᱱᱟ ᱥᱚᱢᱚᱭ 2020 ᱨᱮ ᱥᱮᱨᱮᱧ ᱨᱮᱠᱚᱨᱰᱤᱝ ᱦᱩᱭ ᱞᱮᱱᱟ ᱥᱴᱤᱯᱷᱟᱱ ᱫᱟᱫᱟ ᱴᱷᱮᱡ, ᱪᱷᱚ ᱜᱚᱴᱮᱡ ᱥᱮᱨᱮᱧ ᱫᱚᱦᱚ ᱦᱚᱴᱚ ᱦᱩᱭ ᱞᱮᱱᱟ᱾ ᱟᱨ ᱪᱷᱚ ᱜᱚᱴᱮᱡ ᱥᱮᱨᱮᱧ 8:30 ᱵᱟᱡᱮ ᱠᱷᱚᱱᱟᱜ ᱞᱮ ᱫᱩᱲᱩᱵ ᱞᱮᱱᱟ, ᱚᱱᱠᱟ ᱩᱭᱦᱟᱹᱨ ᱧᱟᱢᱚᱜ ᱠᱟᱱᱟ᱾ ᱟᱨ 3-4ᱴᱟ ᱵᱟᱡᱮ ᱦᱟᱹᱵᱤᱡ ᱢᱤᱫ ᱫᱩᱲᱩᱵ ᱞᱮ ᱛᱟᱦᱮᱸ ᱠᱟᱱᱟ᱾ ᱛᱚ ᱥᱴᱤᱯᱷᱟᱱ ᱫᱟᱫᱟ ᱯᱩᱨᱟᱹ ᱥᱚᱢᱚᱭ ᱮᱢ ᱞᱮᱱ ᱜᱮᱭᱟ᱾ ᱟᱨ ᱥᱟᱺᱜᱤᱧ ᱦᱚᱲ ᱞᱮ ᱛᱟᱦᱮᱸ ᱠᱟᱱᱟ, ᱟᱞᱮ ᱵᱤᱦᱟᱨ ᱠᱷᱚᱱ ᱞᱮ ᱥᱮᱱ ᱟᱠᱟᱱ ᱛᱟᱦᱮᱱᱟ, ᱞᱟᱜᱽᱵᱷᱟᱜᱽ 125-30 ᱠᱤᱞᱳᱢᱤᱴᱟᱨ ᱥᱟᱺᱜᱤᱧ ᱞᱮ ᱥᱮᱱ ᱟᱠᱟᱱ ᱛᱟᱦᱮᱱᱟ ᱫᱩᱢᱠᱟ᱾ ᱛᱚ ᱚᱱᱟ ᱟᱫᱷᱟᱨ ᱛᱮ ᱩᱱᱤ ᱥᱚᱢᱚᱭᱮ ᱮᱢᱟᱜ ᱞᱮ ᱛᱟᱦᱮᱱᱟ ᱮᱠᱫᱚᱢ ᱮᱠ ᱛᱟᱨᱯᱷᱟ ᱠᱟᱛᱮ, ᱢᱟᱱᱮ ᱟᱞᱮ ᱮᱴᱟᱜ ᱠᱚ ᱥᱟᱭᱤᱰ ᱠᱟᱛᱮ ᱟᱞᱮᱭᱟᱜ ᱜᱮ ᱥᱟᱱᱟᱢ ᱠᱷᱚᱱ ᱞᱟᱦᱟᱨᱮ ᱠᱚᱢᱯᱞᱤᱴ ᱢᱟ, ᱚᱱᱠᱟ ᱥᱚᱢᱚᱭᱮ ᱮᱢᱟᱜ ᱞᱮ ᱛᱟᱦᱮᱱᱟ᱾ ᱛᱚ ᱤᱱᱟᱹ ᱯᱚᱨᱮ ᱢᱚᱡᱽ ᱜᱮ ᱮᱠᱥᱯᱤᱨᱤᱭᱮᱱᱥ ᱛᱟᱦᱮᱸ ᱠᱟᱱᱟ, ᱡᱟᱦᱟᱸ ᱫᱚ ᱵᱷᱳᱠᱟᱞ ᱮᱢ ᱠᱟᱛᱮ ᱨᱩᱣᱟᱹᱲ ᱦᱤᱡᱩᱜ ᱦᱩᱭᱱᱟ᱾ ᱪᱷᱚ ᱜᱚᱴᱮᱡ ᱥᱮᱨᱮᱧ ᱢᱤᱫ ᱫᱤᱱ ᱨᱮᱜᱮ ᱞᱮ ᱫᱚᱦᱚ ᱦᱚᱴᱚ ᱟᱫᱮ ᱛᱟᱦᱮᱱᱟ᱾ ᱟᱨ ᱡᱮ ᱦᱤᱥᱟᱹᱵ ᱮᱱᱛᱮ ᱥᱮᱨᱮᱧ ᱮ ᱠᱩᱞ ᱞᱮᱫᱟ, ᱡᱟᱦᱟᱸ ᱫᱚ ᱩᱥᱟᱹᱨᱟ ᱜᱮᱞᱮ ᱢᱮᱛᱟᱫᱮ ᱛᱟᱦᱮᱱᱟ ᱡᱮ ᱩᱥᱟᱹᱨᱟᱢ ᱠᱩᱞ ᱟᱞᱮ ᱠᱷᱟᱡ ᱩᱥᱟᱹᱨᱟ ᱥᱩᱴᱤᱝ ᱦᱚᱸᱞᱮ ᱮᱦᱚᱵᱟ ᱢᱮᱱᱛᱮ᱾ ᱛᱚ ᱦᱟᱯᱛᱟ ᱫᱤᱱ ᱟᱱᱫᱟᱨ ᱠᱚᱨᱮ ᱞᱟᱜᱟᱛᱟᱨ ᱮᱠ ᱮᱠ ᱴᱷᱚ ᱥᱮᱨᱮᱧ ᱵᱷᱮᱡᱟᱣᱮ ᱮᱦᱚᱵ ᱠᱟᱱ ᱛᱟᱦᱮᱸᱫ ᱜᱮᱭᱟ᱾ ᱨᱮᱥᱯᱚᱱᱥ ᱫᱚ ᱴᱷᱤᱠ ᱜᱮ ᱮᱢ ᱞᱮᱱᱟ ᱚᱱᱟ ᱥᱚᱢᱚᱭ, ᱡᱟᱦᱟᱸ ᱤᱧᱤᱧ ᱢᱮᱱᱟ, ᱚᱱᱟ ᱥᱚᱢᱚᱭᱟᱜ ᱨᱮᱥᱯᱚᱱᱥ ᱫᱚ ᱴᱷᱤᱠ ᱜᱮ ᱛᱟᱦᱮᱸ ᱠᱟᱱ ᱛᱟᱦᱮᱸᱫ᱾ ᱮᱠᱮᱵᱟᱨᱮ᱾ ᱮᱱᱠᱷᱟᱱ ᱱᱤᱛ ᱡᱟᱦᱟᱸ ᱞᱮᱠᱟ ᱫᱚ ᱯᱩᱞᱤᱥ ᱠᱮᱥ ᱦᱩᱭᱮᱱᱟ, ᱮᱱᱠᱷᱟᱱ ᱱᱚᱣᱟ ᱨᱮ ᱠᱳᱱᱳ ᱱᱳᱴᱤᱥ ᱠᱚ ᱦᱮᱡ ᱟᱠᱟᱫ ᱢᱮᱭᱟ ᱥᱮ ᱵᱟᱝᱟ? ᱪᱮᱫ ᱞᱮᱠᱟ, ᱡᱩᱫᱤ ᱦᱮᱡ ᱟᱢᱟ, ᱚᱠᱟ ᱞᱮᱠᱟ ᱵᱷᱟᱵᱽᱛᱮᱢ ᱧᱮᱞᱟ? ᱤᱧ ᱢᱟ ᱦᱟᱸᱜ ᱥᱴᱤᱯᱷᱟᱱ ᱫᱟᱫᱟ ᱴᱷᱮᱡ ᱢᱟ ᱤᱠᱟᱹ ᱦᱚᱧ ᱠᱷᱚᱡᱚᱜ ᱠᱟᱹᱱᱟᱹᱧ, ᱟᱨ ᱤᱠᱟᱹ ᱠᱷᱚᱡᱽ ᱠᱟᱛᱮ ᱚᱱᱟ ᱱᱳᱴᱤᱥ ᱦᱤᱡᱩᱜᱼᱟ ᱥᱮ ᱵᱟᱝ, ᱱᱤᱛ ᱦᱟᱹᱵᱤᱡ ᱢᱟ ᱵᱟᱝ ᱦᱮᱡ ᱠᱟᱱᱟ᱾ ᱟᱫᱚ ᱤᱧ ᱢᱟ ᱦᱟᱸᱜ ᱵᱟᱨᱦᱮ ᱫᱤᱥᱚᱢ ᱨᱮ ᱢᱤᱱᱟᱹᱧᱟ, ᱟᱫᱚ ᱱᱳᱴᱤᱥ ᱦᱟᱸᱜ ᱦᱤᱡᱩᱜᱼᱟ ᱥᱮ ᱵᱟᱝ ᱦᱤᱡᱩᱜᱼᱟ, ᱚᱱᱟ ᱢᱟ ᱦᱟᱸᱜ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱱᱤᱛ ᱦᱟᱹᱵᱤᱡ ᱫᱚ ᱦᱟᱸᱜ ᱵᱟᱝ ᱦᱮᱡ ᱟᱠᱟᱱᱟ᱾ ᱟᱫᱚ ᱯᱮᱦᱞᱮ ᱢᱟ ᱟᱜᱟᱨ ᱥᱴᱤᱯᱷᱟᱱ ᱫᱟ ᱡᱩᱫᱤ ᱟᱞᱮ ᱤᱠᱟᱹ ᱞᱮᱞᱮ ᱠᱷᱟᱱ ᱟᱨ ᱛᱤᱱᱟᱹᱜ ᱦᱚᱲ ᱵᱷᱤᱰᱤᱭᱳ ᱞᱮ ᱵᱮᱱᱟᱣ ᱞᱮ, ᱟᱥᱚᱠᱟᱭᱛᱮ ᱤᱧᱟᱹᱜ ᱤᱧ ᱢᱮᱱᱟᱹᱧ ᱡᱮ ᱟᱜᱟᱨ ᱤᱧᱟᱹᱜ ᱤᱠᱟᱹ ᱞᱤᱧ ᱠᱷᱟᱱ ᱯᱟᱥᱮᱡ ᱱᱳᱴᱤᱥ ᱫᱚ ᱵᱟᱝ ᱦᱤᱡᱩᱜᱼᱟ᱾ ᱟᱜᱟᱨ ᱮᱱᱛᱮ ᱦᱩᱭ ᱞᱮᱱ ᱠᱷᱟᱱ ᱢᱤᱫ ᱫᱷᱚᱢ ᱢᱚᱠᱟᱭ ᱤᱢᱟᱹᱧ ᱠᱷᱟᱱ, ᱤᱠᱟᱹ ᱠᱚᱭ ᱨᱮᱱᱟᱜ ᱡᱚᱠᱷᱚᱱ ᱫᱟᱣ ᱮ ᱤᱢᱟᱹᱧ ᱠᱷᱟᱱ ᱢᱤᱫ ᱫᱷᱚᱢ, ᱛᱚ ᱵᱟᱝ ᱦᱤᱡᱩᱜ ᱫᱚᱨᱠᱟᱨ᱾ ᱟᱨ ᱮᱠᱮᱵᱟᱨᱮ ᱚᱱᱟ ᱥᱟᱶᱛᱮ ᱮᱴᱟᱜ ᱮᱴᱟᱜ ᱨᱳᱥᱴᱟᱨ ᱠᱚ, ᱵᱩᱡᱷᱟᱹᱣ ᱮᱱᱟ ᱱᱚᱰᱮ ᱮᱱᱠᱷᱟᱱ, ᱵᱩᱡᱷᱟᱹᱜ ᱠᱟᱱ ᱜᱮᱭᱟ᱾ ᱮᱱᱠᱷᱟᱱ ᱮᱴᱟᱜ ᱮᱴᱟᱜ ᱨᱳᱥᱴᱟᱨ ᱠᱚ ᱠᱟᱛᱷᱟ ᱠᱚ ᱨᱟᱠᱟᱵ ᱮᱫᱟ, ᱡᱩᱫᱤ ᱥᱴᱤᱯᱷᱮᱱ ᱴᱩᱰᱩ ᱫᱟ ᱢᱤᱫ ᱫᱷᱟᱣ ᱜᱟᱱᱮ ᱞᱟᱹᱭ ᱠᱮ ᱞᱮᱭᱟ ᱟᱡᱟᱜ ᱥᱟᱭᱤᱰ ᱠᱷᱚᱱᱟᱜ ᱡᱮ ᱱᱚᱣᱟ ᱡᱟᱦᱟᱸ ᱵᱷᱤᱰᱤᱭᱳ ᱯᱮ ᱛᱮᱭᱟᱨ ᱮᱫᱟ, ᱮᱱᱠᱷᱟᱱ ᱫᱚ ᱟᱹᱰᱤ ᱱᱟᱯᱟᱭ ᱠᱚᱜᱼᱟ, ᱟᱞᱮ ᱠᱚ ᱢᱤᱫ ᱫᱷᱟᱣ ᱫᱟᱣ ᱞᱮ ᱧᱟᱢ ᱠᱮᱭᱟ, ᱡᱟᱦᱟᱸ ᱞᱮᱠᱟ ᱮᱴᱟᱜ ᱮᱴᱟᱜ ᱨᱳᱥᱴᱟᱨ ᱠᱚᱠᱚ ᱞᱟᱹᱭ ᱫᱟᱠᱚ, ᱪᱮᱫ ᱮᱢ ᱞᱟᱹᱭᱟ? ᱦᱚᱸ, ᱚᱱᱟᱜᱮ ᱥᱟᱱᱟᱢ ᱦᱚᱲ ᱢᱤᱫ ᱫᱷᱚᱢ ᱫᱟᱣ ᱞᱮ ᱠᱷᱚᱡᱚᱜ ᱠᱟᱱᱟ ᱡᱮ ᱢᱤᱫ ᱫᱷᱚᱢ ᱢᱚᱠᱟᱭ ᱮᱢᱟᱣ ᱞᱮ ᱢᱟ ᱥᱩᱫᱷᱟᱹᱨᱚᱜ ᱨᱮᱱᱟᱜ᱾ ᱜᱟᱹᱞᱛᱤ ᱢᱟᱞᱮ ᱜᱟᱹᱞᱛᱤ, ᱟᱥᱚ ᱤᱱᱥᱟᱱ ᱠᱟᱱ ᱜᱮᱭᱟᱞᱮ, ᱜᱟᱹᱞᱛᱤ ᱢᱟ ᱦᱩᱭᱩᱜ ᱜᱮᱭᱟ᱾ ᱛᱟᱲᱟᱢ ᱛᱟᱲᱟᱢ ᱛᱮ ᱫᱷᱤᱨᱤ ᱦᱚᱸ ᱵᱟᱝ ᱧᱮᱞ ᱧᱟᱢᱚᱜᱼᱟ, ᱛᱤ ᱨᱮᱪᱚᱝ ᱡᱟᱸᱜᱟ ᱛᱚᱦᱚᱫ ᱜᱚᱫᱚᱜ ᱜᱮᱭᱟ, ᱠᱟᱹᱴᱩᱵ ᱠᱚᱦᱚᱸ ᱜᱷᱟᱣ ᱜᱚᱫᱚᱜ ᱜᱮᱭᱟ, ᱢᱟᱭᱟᱢ ᱠᱚᱦᱚᱸ ᱡᱚᱨᱚ ᱜᱚᱫᱚᱜ ᱜᱮᱭᱟ᱾ ᱛᱚ ᱢᱮᱫ ᱛᱟᱦᱮᱱ ᱛᱩᱞᱩᱡ ᱢᱟ ᱪᱮᱫ ᱞᱮ ᱢᱮᱱᱟ, ᱠᱟᱬᱟ ᱢᱟᱞᱮ ᱠᱟᱬᱟ ᱞᱮᱱ ᱜᱮᱭᱟ᱾ ᱛᱚ ᱢᱤᱫ ᱫᱷᱚᱢ ᱫᱟᱣ ᱮᱢᱟ ᱞᱮ ᱠᱷᱟᱱ ᱯᱟᱥᱮᱡ ᱢᱚᱠᱟ᱾ ᱮᱱᱠᱷᱟᱱ ᱦᱟᱯᱮᱱ ᱫᱤᱱ ᱨᱮ ᱱᱚᱣᱟ ᱴᱚᱯᱤᱠ ᱤᱫᱤ ᱠᱟᱛᱮ ᱵᱷᱤᱰᱤᱭᱳᱢ ᱟᱹᱜᱩᱭᱟ ᱥᱮ ᱵᱟᱝᱟ? ᱦᱟᱯᱮᱱ ᱫᱤᱱ ᱨᱮ ᱟᱯᱱᱟᱨᱟᱜ ᱫᱚ ᱱᱤᱭᱟᱹ ᱜᱮ ᱯᱞᱟᱱ ᱢᱮᱱᱟᱜᱼᱟ ᱡᱮ ᱱᱚᱝᱠᱟᱱᱟᱜ ᱠᱳᱱᱳ ᱨᱚᱠᱚᱢ ᱵᱷᱤᱰᱤᱭᱳ ᱤᱧᱟᱹᱜ ᱪᱮᱱᱮᱞ ᱨᱮ ᱵᱟᱝ ᱧᱮᱞ ᱧᱟᱢᱚᱜᱼᱟ, ᱡᱟᱦᱟᱸ ᱵᱷᱤᱰᱤᱭᱳ ᱛᱮᱫᱚ ᱦᱚᱲ ᱫᱩᱠ ᱠᱚ ᱵᱩᱡᱷᱟᱹᱣᱮᱫ, ᱡᱟᱦᱟᱸ ᱵᱷᱤᱰᱤᱭᱳ ᱛᱮᱫᱚ ᱦᱚᱲ ᱛᱟᱠᱞᱤᱯ ᱠᱚ ᱵᱩᱡᱷᱟᱹᱣᱮᱫ, ᱥᱮ ᱡᱟᱦᱟᱸ ᱵᱷᱤᱰᱤᱭᱳ ᱛᱮᱫᱚ ᱦᱚᱲ ᱢᱟᱱᱮ ᱴᱷᱮᱥ ᱯᱚᱦᱚᱸᱪᱟᱣ ᱟᱠᱚ ᱠᱟᱱ ᱩᱱᱠᱩᱣᱟᱜ ᱵᱷᱟᱣᱱᱟ ᱨᱮ, ᱩᱱᱠᱩᱣᱟᱜ ᱟᱛᱢᱟ ᱥᱚᱢᱢᱟᱱ ᱨᱮ, ᱩᱱᱠᱩᱣᱟᱜ ᱤᱡᱽᱡᱚᱛ ᱨᱮ, ᱩᱱᱠᱩᱣᱟᱜ ᱨᱮᱯᱩᱴᱮᱥᱚᱱ ᱨᱮ᱾ ᱛᱚ ᱱᱚᱝᱠᱟᱱᱟᱜ ᱵᱷᱤᱰᱤᱭᱳ ᱫᱚ ᱯᱟᱥᱮᱡ ᱱᱤᱛ ᱠᱷᱚᱱ ᱫᱚ ᱦᱟᱸᱜ ᱵᱟᱫ ᱨᱮᱫᱚ ᱤᱧᱟᱹᱜ ᱪᱮᱱᱮᱞ ᱨᱮᱫᱚ ᱵᱟᱝ ᱧᱮᱞ ᱧᱟᱢᱚᱜᱼᱟ᱾ ᱛᱟᱦᱚᱞᱮ ᱚᱠᱟ ᱞᱮᱠᱟᱱᱟᱜ ᱵᱷᱤᱰᱤᱭᱳ ᱠᱚᱢ ᱛᱮᱭᱟᱨᱟ ᱦᱟᱯᱮᱱ ᱫᱤᱱ ᱨᱮ? ᱚᱱᱟ ᱢᱟ ᱦᱟᱸᱜ ᱮᱱᱛᱮ ᱯᱷᱤᱨ ᱦᱟᱯᱮᱱ ᱫᱤᱱ ᱨᱮ ᱦᱟᱸᱜ ᱧᱮᱞᱚᱜᱚᱜᱼᱟ, ᱚᱱᱟ ᱢᱟ ᱧᱮᱞ ᱤᱫᱤ ᱜᱮᱭᱟ ᱵᱚᱱ ᱦᱟᱸᱜ ᱪᱮᱫ ᱞᱮᱠᱟᱱᱟᱜ ᱵᱷᱤᱰᱤᱭᱳ ᱦᱤᱡᱩᱜ ᱠᱟᱱᱟ᱾ ᱢᱮᱱᱠᱷᱟᱱ ᱟᱛᱳ ᱫᱤᱥᱚᱢ ᱞᱮᱵᱮᱫ ᱞᱮᱠᱷᱟᱱ ᱜᱮ ᱟᱯᱱᱟᱨᱟᱜ ᱫᱚ ᱦᱟᱸᱜ ᱮᱠᱫᱚᱢ ᱵᱷᱮᱜᱟᱨ ᱠᱚᱱᱴᱮᱱᱴ ᱛᱟᱦᱮᱱᱚᱜᱼᱟ, ᱱᱚᱣᱟ ᱨᱳᱥᱴᱤᱝ ᱞᱮᱠᱟ ᱜᱮ ᱛᱟᱦᱮᱱᱚᱜᱼᱟ, ᱢᱮᱱᱠᱷᱟᱱ ᱵᱷᱮᱜᱟᱨ ᱛᱟᱦᱮᱱᱚᱜᱼᱟ, ᱡᱟᱦᱟᱸ ᱫᱚ ᱧᱮᱞ ᱟᱵᱚᱱ ᱦᱟᱸᱜ ᱢᱟᱱᱮ ᱮᱴᱟᱜ ᱨᱚᱠᱚᱢ ᱛᱟᱦᱮᱱᱚᱜᱼᱟ᱾ ᱢᱟᱱᱮ ᱥᱟᱱᱟᱢ ᱯᱞᱟᱱ ᱴᱷᱤᱠ ᱠᱟᱱ ᱜᱮᱭᱟ ᱡᱮ ᱪᱮᱫ ᱞᱮᱠᱟᱱᱟᱜ ᱵᱷᱤᱰᱤᱭᱳ ᱵᱮᱱᱟᱣ ᱦᱩᱭᱩᱜᱼᱟ ᱟᱨ ᱵᱟᱝ ᱦᱩᱭᱩᱜᱼᱟ ᱢᱮᱱᱛᱮ, ᱡᱚᱛᱚ ᱯᱞᱟᱱ ᱢᱮᱱᱟᱜ ᱜᱮᱭᱟ, ᱡᱚᱛᱚ ᱥᱠᱨᱤᱯᱴ ᱠᱚ ᱡᱚᱛᱚ ᱨᱮᱰᱤ ᱜᱮᱭᱟ, ᱢᱮᱱᱠᱷᱟᱱ ᱟᱹᱰᱤ ᱵᱷᱮᱜᱟᱨ ᱜᱮ ᱛᱟᱦᱮᱱᱚᱜᱼᱟ, ᱡᱟᱦᱟᱸ ᱫᱚ ᱦᱚᱲ ᱮᱱᱴᱟᱨᱴᱮᱱᱢᱮᱱᱴ ᱥᱟᱶ ᱥᱟᱶᱛᱮ ᱢᱟᱡᱟ ᱦᱚᱸᱠᱚ ᱵᱩᱡᱷᱟᱹᱣᱟ, ᱥᱟᱶ ᱥᱟᱶᱛᱮ ᱥᱚᱢᱟᱡᱽ ᱞᱟᱹᱜᱤᱫ ᱦᱚᱸ ᱛᱷᱚᱲᱟ ᱢᱮᱥᱮᱡᱽ ᱛᱟᱦᱮᱱᱟ, ᱢᱮᱱᱠᱷᱟᱱ ᱛᱷᱚᱲᱟ ᱠᱚᱢᱮᱰᱤ ᱫᱷᱟᱨᱟᱛᱮ, ᱛᱷᱚᱲᱮ ᱜᱟᱱ ᱵᱮᱰ ᱞᱮᱝᱜᱩᱭᱮᱡᱽ ᱫᱷᱟᱨᱟᱛᱮ, ᱢᱮᱱᱠᱷᱟᱱ ᱦᱚᱲ ᱮᱱᱴᱟᱨᱴᱮᱱ ᱞᱮᱠᱟ ᱠᱚ ᱵᱩᱡᱟ᱾ ᱮᱠᱟᱞ, ᱱᱤᱛᱚᱜ ᱡᱟᱦᱟᱸ ᱞᱮᱠᱟ ᱟᱢᱟᱜ ᱪᱮᱱᱮᱞ ᱨᱮ ᱡᱟᱹᱥᱛᱤ ᱠᱷᱚᱱᱟᱜ ᱡᱟᱹᱥᱛᱤ ᱵᱷᱤᱰᱤᱭᱳ ᱡᱟᱦᱟᱸ ᱞᱮᱠᱟ ᱦᱤᱡᱩᱜ ᱠᱟᱱᱟ ᱡᱮ ᱪᱷᱟᱹᱛᱤᱠ ᱠᱚᱲᱟ ᱥᱮ ᱥᱟᱱᱛᱟᱲ ᱠᱩᱲᱤ, ᱦᱚᱸᱜᱼᱚᱭ ᱱᱚᱝᱠᱟᱱᱟᱜ ᱡᱟᱦᱟᱸ ᱵᱷᱤᱰᱤᱭᱳ ᱠᱚ ᱦᱤᱡᱩᱜ ᱠᱟᱱᱟ, ᱦᱟᱸᱰᱮ ᱱᱟᱰᱮᱱᱟᱜ ᱡᱟᱦᱟᱸ ᱠᱚᱱᱴᱮᱱᱴ ᱠᱚᱢ ᱥᱟᱵ ᱨᱟᱠᱟᱵ ᱮᱫᱟᱢ, ᱱᱤᱭᱩᱡᱽ ᱞᱮᱠᱟ ᱦᱚᱸᱢ ᱥᱟᱵ ᱨᱟᱠᱟᱵ ᱮᱫᱟ, ᱢᱮᱱᱠᱷᱟᱱ ᱱᱚᱣᱟ ᱠᱚᱱᱴᱮᱱᱴ ᱠᱚᱫᱚ ᱛᱟᱦᱮᱱ ᱛᱟᱢᱟ ᱥᱮ ᱵᱟᱝᱟ? ᱱᱚᱣᱟ ᱠᱚᱫᱚ ᱛᱟᱦᱮᱱ ᱜᱮᱭᱟ᱾ ᱱᱚᱣᱟ ᱡᱟᱦᱟᱸ ᱫᱚ ᱟᱵᱚᱣᱟᱜ ᱥᱚᱢᱟᱡᱽ ᱨᱮ ᱡᱟᱦᱟᱸ ᱱᱤᱭᱩᱡᱽ ᱠᱟᱴᱤᱝ ᱨᱮ, ᱢᱟᱱᱮ ᱢᱤᱫᱴᱮᱱ ᱛᱟᱦᱮᱱᱚᱜᱼᱟ ᱡᱮ ᱯᱨᱩᱯᱷ, ᱢᱤᱫᱴᱮᱱ ᱟᱯᱱᱟᱨ ᱴᱷᱮᱡ ᱡᱟᱵ ᱛᱟᱠ ᱯᱨᱩᱯᱷ ᱵᱟᱝ ᱛᱟᱦᱮᱱᱟ, ᱛᱟᱵ ᱛᱟᱠ ᱫᱚ ᱚᱠᱟᱴᱟᱜ ᱵᱷᱤᱰᱤᱭᱳ ᱦᱚᱸ ᱵᱮᱱᱟᱣ ᱫᱚ ᱵᱟᱝ ᱦᱩᱭᱩᱜᱼᱟ᱾ ᱚᱱᱟᱨᱮ ᱤᱧ ᱢᱟ ᱮᱱᱛᱮ ᱡᱟᱦᱟᱸ ᱞᱮᱠᱟ ᱨᱳᱥᱴᱟᱨ ᱠᱚ ᱢᱮᱱᱟᱜ ᱠᱚᱣᱟ, ᱩᱱᱠᱩ ᱴᱷᱮᱱ ᱠᱷᱚᱱ ᱦᱚᱸᱧ ᱟᱨᱚᱡᱚᱜ ᱟᱹᱧ ᱡᱮ ᱡᱟᱦᱟᱸ ᱦᱳᱣᱟᱴᱥᱚᱯ ᱨᱮ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸᱴᱟᱜ ᱵᱷᱤᱰᱤᱭᱳ ᱜᱮ ᱚᱠᱚᱭ ᱦᱳᱣᱟᱴᱥᱚᱯ ᱨᱮ ᱵᱷᱮᱡᱟᱣᱟᱫ ᱢᱮᱭᱟᱭ, ᱛᱚ ᱚᱱᱟ ᱵᱷᱤᱰᱤᱭᱳ ᱢᱟᱱᱮ ᱦᱩᱭ ᱫᱟᱲᱮᱭᱟᱜᱼᱟ ᱫᱤᱠᱩ ᱠᱚᱲᱟ, ᱦᱚᱲ ᱠᱩᱲᱤ, ᱵᱟᱹᱦᱩ ᱠᱩᱲᱤ, ᱰᱟᱺᱜᱩᱣᱟᱹ ᱠᱚᱲᱟ, ᱵᱟᱹᱦᱩ ᱠᱩᱲᱤ, ᱫᱤᱠᱩ ᱠᱚᱲᱟ, ᱱᱚᱝᱠᱟᱱᱟᱜ ᱵᱷᱤᱰᱤᱭᱳ ᱥᱮ ᱢᱤᱫᱴᱟᱝ ᱜᱟᱞᱟᱛ ᱜᱟᱞᱟᱛ ᱵᱷᱤᱰᱤᱭᱳ ᱛᱟᱦᱮᱱᱚᱜᱼᱟ᱾ ᱛᱚ ᱤᱧ ᱟᱨᱚᱡᱚᱜ ᱟᱹᱧ ᱡᱚᱛᱚ ᱨᱳᱥᱴᱟᱨ ᱠᱚᱴᱷᱮᱱ ᱠᱷᱚᱱ ᱱᱚᱝᱠᱟᱱᱟᱜ ᱵᱷᱤᱰᱤᱭᱳ ᱫᱚ ᱫᱟᱭᱟ ᱠᱟᱛᱮ ᱟᱞᱚᱯᱮ ᱵᱮᱱᱟᱣ ᱛᱟᱵᱚᱱᱟ᱾ ᱪᱟᱦᱮ ᱥᱚᱢᱟᱡᱽ ᱡᱮ ᱵᱩᱡᱷᱟᱹᱣᱮᱫ ᱜᱮᱭᱟ ᱵᱚᱱ, ᱥᱚᱢᱟᱡᱽ ᱨᱮ ᱤᱯᱷᱮᱠᱴ ᱯᱟᱲᱟᱜᱼᱟ, ᱵᱤᱪᱠᱚᱢ ᱚᱱᱟ ᱦᱳᱣᱟᱴᱥᱚᱯ ᱨᱮ ᱵᱷᱟᱭᱨᱟᱞᱚᱜ ᱠᱟᱱ, ᱚᱱᱟ ᱨᱮᱦᱚᱸ ᱤᱯᱷᱮᱠᱴ ᱯᱟᱲᱟᱜ ᱜᱮᱭᱟ, ᱵᱷᱟᱭᱨᱟᱞ ᱞᱮᱫ ᱜᱮᱭᱟ ᱠᱚ ᱡᱟᱦᱟᱸ ᱞᱮᱠᱟᱛᱮ᱾ ᱢᱮᱱᱠᱷᱟᱱ ᱤᱭᱩᱴᱩᱵᱽ ᱨᱮ ᱵᱷᱟᱭᱨᱟᱞ ᱞᱮᱠᱷᱟᱱ ᱫᱚ ᱢᱤᱫᱴᱟᱝ ᱟᱞᱟᱜᱽ ᱦᱚᱨᱮ ᱥᱟᱵ ᱮᱫ ᱠᱟᱱᱟᱭ᱾ ᱟᱨ ᱱᱚᱣᱟ ᱫᱤᱠᱩ ᱠᱩᱲᱤ, ᱦᱚᱲ ᱠᱚᱲᱟ, ᱵᱟ ᱦᱚᱲ ᱠᱩᱲᱤ, ᱫᱤᱠᱩ ᱠᱚᱲᱟ, ᱱᱚᱣᱟ ᱠᱚᱢᱟ ᱪᱚᱞᱛᱮ ᱛᱮᱜᱮ ᱢᱮᱱᱟᱜᱼᱟ᱾ ᱩᱱᱟᱹᱜ ᱵᱷᱤᱰᱤᱭᱳ ᱵᱮᱱᱟᱣ ᱠᱮᱫ ᱨᱮᱦᱚᱸ ᱵᱟᱠᱚ ᱥᱩᱫᱷᱟᱹᱨ ᱞᱮᱱᱠᱷᱟᱱ ᱟᱵᱚᱣᱟᱜ ᱫᱚ ᱪᱮᱫ ᱟᱣᱠᱟᱛ ᱢᱮᱱᱟᱜᱼᱟ ᱵᱷᱤᱰᱤᱭᱳ ᱵᱮᱱᱟᱣ ᱠᱟᱛᱮ ᱵᱚᱱ ᱥᱩᱫᱷᱟᱹᱨ ᱫᱟᱲᱮᱭᱟᱠᱚᱣᱟ? ᱟᱯᱱᱟ ᱟᱯᱱᱤ ᱟᱠᱚ ᱛᱮᱠᱚ ᱦᱩᱫᱤᱥᱟ, ᱟᱯᱱᱟᱨᱟᱜ ᱫᱚ ᱱᱤᱭᱟᱹ ᱜᱮ ᱢᱮᱱ, ᱥᱩᱫᱷᱟᱹᱨ ᱠᱷᱟᱡ ᱠᱚ ᱥᱩᱫᱷᱟᱹᱨᱚᱜᱼᱟ, ᱵᱟᱠᱚ ᱥᱩᱫᱷᱟᱹᱨᱚᱜ ᱠᱷᱟᱱ ᱱᱚᱢᱚᱥᱠᱟᱨ᱾ ᱮᱱᱠᱷᱟᱱ ᱛᱮᱦᱮᱧ ᱢᱟᱨᱟᱱᱰᱤ ᱵᱷᱟᱭ ᱡᱟᱦᱟᱸ ᱫᱚ ᱦᱟᱨᱴ ᱨᱤᱯᱞᱟᱭ ᱨᱳᱥᱴ ᱵᱷᱤᱰᱤᱭᱳ ᱟᱹᱜᱩ ᱟᱠᱚᱣᱟᱭ, ᱮᱱᱠᱷᱟᱱ ᱩᱱᱤ ᱦᱚᱸ ᱱᱤᱛ ᱱᱚᱣᱟ ᱨᱮ ᱦᱟᱨᱮ ᱢᱟᱱᱟᱜ ᱠᱟᱱᱟᱭ ᱛᱚᱵᱮ? ᱦᱟᱨ ᱫᱚ ᱤᱥᱞᱤᱭᱮ ᱢᱟᱱᱟᱜ ᱦᱩᱭᱩᱜ ᱠᱟᱱᱟ, ᱪᱮᱫᱟᱜ ᱡᱮ ᱡᱚᱠᱷᱚᱱ ᱦᱟᱨᱰ ᱨᱤᱯᱞᱟᱭ ᱦᱤᱡᱩᱜᱼᱟ, ᱡᱟᱦᱟᱸᱭ ᱵᱮᱠᱛᱤ ᱵᱤᱥᱮᱥ ᱨᱮ ᱡᱚᱠᱷᱚᱱ ᱡᱟᱦᱟᱸᱭ ᱦᱟᱨᱰ ᱧᱚᱜ ᱮᱜᱮᱨᱮᱭᱟ, ᱛᱚ ᱟᱯᱱᱟᱨ ᱱᱤᱭᱟᱹ ᱫᱷᱚᱢ ᱡᱟᱫᱟ ᱫᱚ ᱱᱤᱭᱟᱹ ᱫᱷᱚᱢ ᱨᱤᱭᱮᱞᱟᱭᱤᱡᱽ ᱦᱩᱭ ᱠᱟᱱᱟ, ᱡᱟᱦᱟᱸ ᱫᱚ ᱢᱤᱫ ᱦᱚᱲ ᱟᱢᱟᱜ ᱢᱤᱫᱴᱮᱱ ᱠᱟᱛᱷᱟ ᱛᱮ, ᱢᱤᱫᱴᱮᱱ ᱵᱮᱰ ᱞᱮᱝᱜᱩᱭᱮᱡᱽ ᱛᱮ ᱛᱤᱱᱟᱹᱜ ᱫᱩᱠ ᱮ ᱵᱩᱡᱽ ᱫᱟᱲᱮᱭᱟᱜᱼᱟ ᱟᱨ ᱩᱱᱤᱭᱟᱜ ᱚᱵᱚᱥᱛᱷᱟ ᱪᱮᱫ ᱞᱮᱠᱟ ᱦᱩᱭ ᱫᱟᱲᱮᱭᱟᱜᱼᱟ᱾ ᱦᱟᱞᱟᱝᱠᱤ ᱟᱞᱮ ᱠᱚᱢᱟ ᱦᱚᱲ ᱞᱮ ᱨᱳᱦᱮᱫ ᱵᱟᱲᱟ ᱠᱚᱣᱟ, ᱛᱚ ᱤᱧ ᱦᱚᱸᱠᱚ ᱨᱳᱦᱮᱫ ᱫᱟᱲᱮᱭᱟᱹᱧᱟ, ᱤᱧ ᱦᱚᱸᱠᱚ ᱮᱜᱮᱨ ᱫᱟᱲᱮᱭᱟᱹᱧᱟ, ᱛᱚ ᱤᱧ ᱨᱮᱦᱚᱸ ᱥᱟᱦᱟᱣ ᱫᱟᱲᱮ ᱛᱟᱦᱮᱱ ᱫᱚᱨᱠᱟᱨ᱾ ᱢᱮᱱᱠᱷᱟᱱ ᱡᱚᱛᱚ ᱦᱚᱲ ᱫᱚ ᱮᱱᱛᱮ ᱟᱢ ᱡᱟᱱᱛᱟ ᱥᱮ ᱟᱢ ᱯᱟᱵᱽᱞᱤᱠ ᱡᱟᱦᱟᱸ ᱠᱟᱱᱟ ᱠᱚ, ᱚᱱᱠᱟ ᱫᱚ ᱵᱟᱝ ᱢᱮᱱ ᱫᱚᱨᱠᱟᱨ, ᱡᱟᱦᱟᱸ ᱫᱚ ᱤᱧᱤᱧ ᱢᱮᱱ ᱫᱟᱲᱮᱭᱟᱜᱼᱟ᱾ ᱦᱮᱸ, ᱦᱟᱨᱰ ᱨᱤᱯᱞᱟᱭ ᱟᱹᱜᱩ ᱫᱚᱨᱠᱟᱨ, ᱢᱮᱱᱠᱷᱟᱱ ᱟᱹᱜᱩᱭ ᱜᱤᱭᱟᱹᱧ᱾ ᱡᱟᱦᱟᱸ ᱛᱤᱥ ᱱᱚᱝᱠᱟᱱᱟᱜ ᱦᱩᱭᱩᱜᱼᱟ ᱠᱚᱱᱴᱨᱳᱵᱷᱟᱨᱥᱤ, ᱥᱮ ᱡᱟᱦᱟᱸ ᱛᱤᱥ ᱱᱚᱝᱠᱟᱱᱟᱜ ᱧᱮᱞ ᱧᱟᱢᱚᱜᱼᱟ ᱠᱟᱛᱷᱟ ᱠᱚ, ᱡᱟᱦᱟᱸ ᱫᱚ ᱯᱩᱨᱟᱹ ᱤᱭᱩᱴᱩᱵᱽ ᱨᱮ ᱛᱟᱦᱟᱞᱠᱟ ᱢᱟᱪᱟᱣ ᱠᱟᱱᱟ, ᱵᱷᱟᱭᱨᱟᱞᱚᱜ ᱠᱟᱱᱟ, ᱚᱱᱟ ᱫᱟᱭᱛᱮ ᱵᱷᱤᱰᱤᱭᱳ ᱵᱮᱱᱟᱣ ᱦᱩᱭᱩᱜ ᱜᱮᱭᱟ᱾ ᱢᱮᱱᱠᱷᱟᱱ ᱱᱤᱝᱠᱟᱹ ᱵᱮᱱᱟᱣ ᱦᱩᱭᱩᱜᱼᱟ ᱡᱮᱢᱚᱱ ᱵᱮᱰ ᱞᱮᱝᱜᱩᱭᱮᱡᱽ ᱵᱟᱝ ᱛᱟᱦᱮᱱ, ᱡᱮᱢᱚᱱ ᱢᱚᱡᱽ ᱠᱟᱛᱷᱟ ᱛᱮᱜᱮ ᱩᱱᱠᱩ ᱦᱚᱲ ᱠᱚ ᱵᱩᱡᱽ ᱫᱟᱲᱮᱭᱟᱜ᱾ ᱵᱮᱱᱟᱣ ᱫᱚ ᱦᱩᱭᱩᱜ ᱜᱮᱭᱟ, ᱮᱭᱥᱮ ᱫᱚ ᱵᱟᱝ ᱠᱟᱱᱟ ᱡᱮ ᱵᱟᱝ ᱵᱮᱱᱟᱣ ᱦᱩᱭᱩᱜᱼᱟ ᱢᱮᱱᱛᱮ, ᱢᱮᱱᱠᱷᱟᱱ ᱵᱮᱰ ᱞᱮᱝᱜᱩᱭᱮᱡᱽ ᱫᱚ ᱟᱹᱰᱤ ᱠᱚᱢᱟ ᱱᱤᱛᱚᱜ ᱫᱚ, ᱡᱮᱢᱚᱱ ᱵᱩᱡᱷᱟᱹᱣ ᱦᱚᱸᱠᱚ ᱵᱩᱡᱷᱟᱹᱣ ᱫᱟᱲᱮ ᱟᱨ ᱦᱟᱨᱴ ᱦᱚᱸ ᱵᱟᱠᱚ ᱵᱩᱡᱷᱟᱹᱣ, ᱫᱤᱞ ᱨᱮ ᱫᱩᱠ ᱦᱚᱸ ᱵᱟᱠᱚ ᱵᱩᱡᱷᱟᱹᱣ, ᱚᱱᱠᱟ ᱵᱮᱱᱟᱣ ᱦᱩᱭᱩᱜᱼᱟ᱾ ᱮᱱᱠᱷᱟᱱ ᱱᱚᱣᱟ ᱠᱮᱥ ᱛᱟᱭᱚᱢ ᱜᱮ ᱱᱚᱣᱟ ᱡᱟᱦᱟᱸ ᱠᱚᱱᱴᱮᱱᱴ ᱪᱮᱧᱡᱚᱜ ᱠᱟᱱᱟ᱾ ᱠᱚᱱᱴᱮᱱᱴ ᱢᱟ ᱦᱟᱸᱜ ᱤᱧᱟᱹᱜ ᱵᱷᱤᱰᱤᱭᱳ ᱨᱮᱢ ᱧᱮᱞ ᱟᱠᱟᱫ ᱠᱷᱟᱱ ᱞᱟᱦᱟ ᱠᱷᱚᱱᱟᱜ ᱜᱮ ᱪᱮᱧᱡᱽ ᱜᱮᱭᱟ᱾ ᱟᱭᱢᱟ ᱫᱤᱱ ᱠᱷᱚᱱᱟᱜ ᱜᱮ ᱟᱜᱟᱨ ᱠᱚ ᱧᱮᱞ ᱟᱹᱜᱩᱭᱮᱫ ᱠᱟᱱ ᱠᱷᱟᱱ, ᱱᱤᱭᱩᱡᱽ ᱴᱟᱭᱤᱯ ᱜᱮ ᱵᱷᱤᱰᱤᱭᱳ ᱠᱚ ᱧᱮᱞ ᱟᱹᱜᱩᱭᱮᱫ ᱠᱟᱱᱟ᱾ ᱨᱳᱥᱴᱤᱝ ᱢᱟᱱᱮ ᱪᱷᱟᱹᱯᱨᱤ ᱠᱚ ᱨᱳᱥᱴ ᱥᱮ ᱮᱢᱟᱱ ᱛᱮᱱᱟᱜ ᱦᱟᱱᱟ ᱟᱡᱮ ᱵᱟᱡᱮ ᱨᱚᱲ, ᱚᱱᱟ ᱠᱚᱫᱚ ᱯᱟᱥᱮᱡ ᱠᱤᱪᱷᱩ ᱫᱤᱱ ᱠᱷᱚᱱ ᱵᱟᱠᱚ ᱧᱮᱞ ᱮᱫᱟ᱾ ᱟᱨ ᱡᱟᱦᱟᱸ ᱛᱟᱠ ᱤᱧᱤᱧ ᱩᱭᱦᱟᱹᱨᱟᱹᱧ, ᱟᱭᱢᱟ ᱫᱤᱱ ᱠᱷᱚᱱ ᱜᱮ ᱵᱟᱠᱚ ᱧᱮᱞ ᱧᱟᱢ ᱮᱫᱟ ᱯᱟᱥᱮᱡ ᱱᱤᱛᱚᱜ᱾ ᱪᱮᱫᱟᱜ ᱡᱮ ᱟᱵᱚᱣᱟᱜ ᱯᱷᱳᱠᱟᱥ ᱜᱮ ᱚᱪᱚᱜ ᱟᱠᱟᱱᱟ ᱱᱤᱛᱚᱜ ᱱᱚᱣᱟ ᱠᱚ᱾ ᱥᱤᱨᱤᱯ ᱟᱨ ᱥᱤᱨᱤᱯ ᱥᱚᱢᱟᱡᱽ ᱨᱮ ᱫᱷᱮᱭᱟᱱ ᱮᱢ ᱦᱩᱭ ᱠᱟᱱᱟ, ᱟᱨ ᱵᱟᱠᱤ ᱵᱤᱪ ᱵᱤᱪ ᱨᱮ ᱱᱚᱝᱠᱟᱱᱟᱜ ᱵᱷᱤᱰᱤᱭᱳ ᱦᱤᱡᱩᱜ ᱠᱟᱱᱟ, ᱚᱱᱟ ᱠᱚ ᱵᱮᱱᱟᱣ ᱦᱩᱭᱩᱜ ᱠᱟᱱᱟ᱾ ᱟᱨ ᱠᱮᱥ ᱛᱟᱭᱚᱢ ᱫᱚ ᱵᱟᱝ, ᱠᱮᱥ ᱠᱷᱚᱱ ᱞᱟᱦᱟ ᱠᱷᱚᱱ ᱦᱚᱸ ᱟᱵᱚᱣᱟᱜ ᱫᱚ ᱪᱮᱧᱡᱽ ᱜᱮᱛᱟ ᱵᱚᱱᱟ᱾ ᱟᱨ ᱡᱟᱦᱟᱸ ᱵᱷᱤᱰᱤᱭᱳ ᱵᱚᱱ ᱵᱮᱱᱟᱣ ᱠᱟᱜ ᱥᱴᱮᱯᱷᱟᱱ ᱫᱟᱫᱟ ᱫᱟᱭ ᱛᱮ, ᱚᱱᱟ ᱨᱮᱦᱚᱸ ᱯᱟᱥᱮᱡ ᱩᱱᱟᱹᱜ ᱨᱳᱦᱮᱫ ᱫᱚ ᱵᱟᱹᱱᱩᱜᱼᱟ ᱦᱟᱸᱜ, ᱩᱱᱟᱹᱜ ᱮᱜᱮᱨ ᱫᱚ ᱵᱟᱹᱱᱩᱜᱼᱟ᱾ ᱪᱮᱫᱟᱜ ᱡᱮ ᱟᱵᱚ ᱵᱚᱱ ᱵᱩᱡᱷᱟᱹᱣ ᱫᱟᱲᱮ, ᱦᱮᱸ, ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱚᱠᱟ ᱴᱷᱮᱡ ᱨᱚᱲ ᱫᱚᱨᱠᱟᱨ, ᱚᱠᱟ ᱴᱷᱮᱡ ᱵᱟᱝ ᱨᱚᱲ ᱫᱚᱨᱠᱟᱨ ᱢᱮᱱᱛᱮ᱾ ᱢᱮᱱᱠᱷᱟᱱ ᱱᱤᱛᱚᱜ ᱫᱚ ᱚᱱᱟ ᱠᱚᱦᱚᱸ ᱩᱱᱟᱹᱜ ᱫᱚ ᱵᱟᱝ ᱛᱟᱦᱮᱱᱟ᱾ ᱟᱨ ᱱᱚᱣᱟ ᱠᱚᱢᱟ ᱱᱤᱴᱷᱟᱹ ᱜᱮ ᱵᱟᱝ ᱛᱟᱦᱮᱱᱟ ᱡᱮ ᱡᱟᱦᱟᱸᱴᱟᱜ ᱠᱟᱛᱷᱟ ᱨᱮᱱᱟᱜ ᱯᱨᱩᱯᱷ ᱵᱟᱹᱱᱩᱜᱼᱟ ᱟᱵᱚ ᱴᱷᱮᱱ ᱥᱮ ᱤᱧ ᱴᱷᱮᱱ, ᱟᱨ ᱚᱱᱟ ᱫᱟᱭ ᱛᱮ ᱵᱷᱤᱰᱤᱭᱳᱧ ᱵᱮᱱᱟᱣᱟ, ᱱᱚᱝᱠᱟ ᱫᱚ ᱵᱟᱝ ᱦᱩᱭᱩᱜᱼᱟ᱾ ᱞᱟᱦᱟ ᱫᱚ ᱚᱱᱠᱟᱧ ᱵᱮᱱᱟᱣᱮᱫ ᱛᱟᱦᱮᱱᱟ ᱡᱮ ᱡᱟᱦᱟᱸᱴᱟᱜ ᱵᱷᱟᱭᱨᱟᱞ ᱵᱷᱤᱰᱤᱭᱳ ᱦᱤᱡᱩᱜ ᱠᱟᱱ ᱛᱟᱦᱮᱱᱟ ᱦᱳᱣᱟᱴᱥᱮᱯ ᱠᱚᱨᱮ, ᱡᱟᱦᱟᱱᱟᱜ ᱜᱨᱩᱯ ᱠᱚᱨᱮ, ᱥᱮ ᱡᱟᱦᱟᱸᱭ ᱠᱚ ᱵᱷᱮᱡᱟᱣᱟᱹᱧ ᱠᱟᱱ ᱛᱟᱦᱮᱱᱟ, ᱛᱚ ᱛᱩᱨᱟᱹᱛ ᱤᱧ ᱵᱮᱱᱟᱣ ᱜᱚᱫ ᱮᱫ ᱛᱟᱦᱮᱱᱟ᱾ ᱢᱮᱱᱠᱷᱟᱱ ᱱᱤᱛᱚᱜ ᱫᱚ ᱱᱚᱣᱟ ᱫᱚ ᱵᱟᱝ ᱦᱩᱭᱩᱜᱼᱟ᱾ ᱱᱤᱛᱚᱜ ᱫᱚ ᱱᱚᱣᱟ ᱫᱚ ᱦᱮᱸ ᱜᱮ᱾ ᱪᱚᱞᱚ, ᱟᱭᱢᱟ ᱥᱟᱨᱦᱟᱣ᱾ ᱮᱱᱠᱷᱟᱱ ᱡᱟᱦᱟᱸ ᱥᱟᱛᱟᱢ ᱤᱫᱤ ᱠᱟᱛᱮ ᱵᱚᱱ ᱠᱟᱛᱷᱟ ᱞᱮᱱ ᱛᱟᱦᱮᱱᱟ, ᱡᱟᱦᱟᱸ ᱞᱮᱠᱟ ᱫᱚ ᱥᱩᱭᱴᱤ ᱢᱟᱨᱟᱱᱰᱤ, ᱚᱱᱟ ᱥᱟᱶᱛᱮ ᱥᱴᱮᱯᱷᱮᱱ ᱴᱩᱰᱩ ᱫᱟᱫᱟ ᱛᱟᱹᱠᱤᱱ, ᱪᱮᱫᱟᱜ ᱥᱮ ᱱᱩᱠᱤᱱᱟᱜ ᱡᱟᱦᱟᱸ ᱵᱷᱤᱛᱤᱨ ᱨᱮᱱᱟᱜ ᱢᱟᱢᱞᱟ, ᱚᱱᱟ ᱮᱠᱵᱟᱨᱮ ᱵᱩᱴᱟᱹ ᱵᱟᱝ ᱵᱩᱴᱟᱹᱣ ᱟᱠᱟᱱᱟ᱾ ᱟᱨ ᱵᱟᱝ ᱵᱩᱴᱟᱹ ᱫᱷᱟᱹᱵᱤᱡ ᱛᱮ ᱡᱟᱦᱟᱸ ᱞᱮᱠᱟᱱᱟᱜ ᱢᱤᱫᱴᱟᱝ ᱳᱯᱤᱱᱤᱭᱚᱱ ᱮᱢ ᱟᱹᱰᱤ ᱛᱮᱫ ᱜᱮ ᱟᱱᱟᱴ ᱧᱚᱜ ᱜᱮᱭᱟ, ᱪᱮᱫᱟᱜ ᱥᱮ ᱟᱹᱠᱤᱱᱟᱜ ᱵᱷᱤᱛᱨᱤ ᱠᱟᱛᱷᱟ ᱵᱟᱵᱚᱱ ᱵᱟᱲᱟᱭ ᱟᱠᱟᱫᱟ᱾ ᱮᱱᱠᱷᱟᱱ ᱢᱩᱪᱟᱹᱫ ᱨᱮ ᱟᱢᱟᱜ ᱠᱚᱱᱴᱮᱱᱴ ᱤᱫᱤ ᱠᱟᱛᱮ, ᱟᱢᱟᱜ ᱪᱮᱱᱮᱞ ᱤᱫᱤ ᱠᱟᱛᱮ ᱫᱤᱥᱚᱢ ᱦᱚᱲ ᱠᱚ ᱢᱩᱪᱟᱹᱫ ᱨᱮ ᱪᱮᱫ ᱫᱤᱥ ᱦᱩᱫᱤᱥ ᱮᱢ ᱮᱢᱟ ᱠᱚᱣᱟ? ᱪᱮᱫᱟᱜ ᱥᱮ ᱱᱤᱛ ᱟᱢ ᱟᱹᱰᱤ ᱦᱚᱲ ᱜᱮᱠᱚ ᱟᱨ ᱟᱹᱰᱤ ᱡᱩᱣᱟᱹᱱ ᱜᱮᱠᱚ ᱟᱢ ᱠᱚ ᱯᱷᱚᱞᱳ ᱟᱠᱟᱫ ᱢᱮᱭᱟ᱾ ᱦᱚᱸ, ᱤᱧᱟᱹᱜ ᱪᱮᱱᱮᱞ ᱨᱮᱫᱚ ᱱᱤᱛᱚᱜ ᱫᱚ ᱡᱚᱠᱷᱚᱱ ᱡᱟᱦᱟᱸᱭ ᱦᱚᱲ ᱟᱜᱟᱨ ᱵᱚᱱ ᱦᱩᱫᱤᱥ ᱫᱟ ᱡᱮ ᱤᱧ ᱦᱟᱸᱜ ᱯᱩᱨᱟᱹ ᱪᱷᱟᱹᱯᱨᱤ ᱠᱚᱧ ᱨᱳᱥᱴ ᱠᱚᱣᱟᱹᱧ, ᱟᱡᱮ ᱵᱟᱡᱮᱧ ᱨᱚᱲᱟᱹᱧ, ᱯᱩᱨᱟᱹ ᱵᱮᱰ ᱞᱮᱝᱜᱩᱭᱮᱡᱽ ᱟᱛᱮᱧ ᱨᱚᱲᱟᱹᱧ, ᱛᱚ ᱱᱚᱝᱠᱟ ᱫᱚ ᱵᱟᱝ ᱦᱩᱭᱩᱜᱼᱟ ᱤᱧᱟᱹᱜ ᱪᱮᱱᱮᱞ ᱨᱮᱫᱚ᱾ ᱞᱟᱦᱟ ᱠᱷᱚᱱ ᱜᱮ ᱵᱟᱝ ᱦᱩᱭ ᱤᱫᱤᱜ ᱠᱟᱱᱟ᱾ ᱞᱟᱦᱟ ᱦᱩᱭ ᱞᱮᱱᱟ ᱮᱛᱚᱦᱚᱵ ᱨᱮ, ᱚᱱᱟ ᱠᱮ ᱵᱟᱫ ᱤᱧ ᱵᱟᱹᱜᱤ ᱠᱟᱜ ᱞᱮᱠᱟᱧ ᱵᱟᱹᱜᱤ ᱩᱛᱟᱹᱨ ᱠᱟᱜ ᱟᱹᱧ᱾ ᱡᱟᱦᱟᱸ ᱫᱚ ᱟᱡᱮ ᱵᱟᱡᱮ ᱨᱚᱲ ᱵᱟᱝ ᱧᱮᱞ ᱧᱟᱢᱚᱜ ᱠᱟᱱᱟ᱾ ᱯᱞᱟᱥ ᱨᱮ ᱱᱤᱭᱟᱹ ᱛᱟᱦᱮᱱᱟ, ᱟᱵᱚᱣᱟᱜ ᱵᱷᱤᱰᱤᱭᱳ ᱨᱮ ᱥᱮ ᱟᱵᱚᱣᱟᱜ ᱪᱮᱱᱮᱞ ᱨᱮᱫᱚ ᱯᱟᱨᱥᱚᱱᱟᱞ ᱮᱴᱮᱠ ᱞᱮᱠᱟᱱᱟᱜ ᱫᱚ ᱠᱳᱭ ᱡᱤᱱᱤᱥ ᱜᱮ ᱵᱟᱝ ᱛᱟᱦᱮᱱᱟ᱾ ᱯᱟᱨᱥᱚᱱᱟᱞ ᱮᱴᱮᱠ ᱢᱟᱱᱮ ᱥᱤᱫᱷᱟᱹ ᱯᱷᱮᱢᱤᱞᱤ ᱮᱴᱮᱠ ᱠᱚᱨᱮ ᱛᱟᱦᱮᱱᱚᱜᱼᱟ, ᱥᱮ ᱢᱤᱫᱴᱮᱱ ᱵᱚᱰᱤ ᱥᱮᱢᱤᱝ ᱮᱴᱮᱠ ᱠᱚ, ᱱᱚᱣᱟ ᱠᱚ ᱡᱤᱱᱤᱥ ᱫᱚ ᱯᱩᱨᱟᱹ ᱫᱷᱮᱭᱟᱱ ᱨᱮ ᱫᱚᱦᱚ ᱠᱟᱛᱮ ᱵᱷᱤᱰᱤᱭᱳ ᱵᱮᱱᱟᱣ ᱦᱩᱭᱩᱜᱼᱟ᱾ ᱟᱨ ᱡᱟᱦᱟᱸ ᱫᱚ ᱟᱵᱚ ᱵᱚᱱ ᱦᱩᱫᱤᱥᱟ ᱡᱮ ᱠᱩᱲᱤ ᱠᱚᱲᱟ ᱪᱷᱟᱹᱯᱨᱤ ᱪᱷᱟᱯᱨᱟ ᱨᱳᱥᱴ ᱱᱚᱣᱟ ᱠᱚ ᱵᱷᱤᱰᱤᱭᱳ ᱵᱮᱱᱟᱜᱼᱟ, ᱛᱚ ᱢᱩᱥᱠᱤᱞ ᱧᱚᱜ ᱜᱮᱭᱟ, ᱤᱥᱟᱹᱱ ᱵᱮᱱᱟᱜ ᱜᱮᱭᱟ, ᱢᱮᱱᱠᱷᱟᱱ ᱠᱚᱭ ᱵᱮᱠᱛᱤ ᱵᱤᱥᱮᱥ ᱠᱚᱭᱟᱜ ᱯᱷᱩᱴᱮᱡᱽ ᱤᱭᱩᱡᱽ ᱠᱟᱛᱮ ᱟᱨ ᱦᱟᱹᱱᱤ ᱯᱷᱩᱴᱮᱡᱽ ᱤᱭᱩᱡᱽ, ᱱᱟᱹᱭ ᱯᱷᱩᱴᱮᱡᱽ ᱤᱭᱩᱡᱽ ᱠᱟᱛᱮ ᱱᱚᱝᱠᱟ ᱫᱚ ᱵᱟᱝ ᱵᱮᱱᱟᱜᱼᱟ᱾ ᱪᱷᱟᱹᱯᱨᱤ ᱠᱚ ᱨᱳᱥᱴ ᱠᱚ ᱦᱩᱭᱩᱜ ᱜᱮᱭᱟ, ᱢᱮᱱᱠᱷᱟᱱ ᱥᱤᱨᱤᱯ ᱟᱯᱱᱟ ᱫᱟᱢ ᱨᱮ ᱟᱨ ᱟᱯᱱᱟᱨᱟᱜ ᱴᱮᱞᱮᱱᱴ ᱨᱮ, ᱡᱟᱦᱟᱸ ᱫᱚ ᱠᱚᱢᱮᱰᱤ ᱫᱷᱟᱨᱟ ᱦᱩᱭ ᱫᱟᱲᱮᱭᱟᱜᱼᱟ, ᱚᱱᱟ ᱫᱚ ᱮᱱᱴᱟᱨᱴᱮᱱᱢᱮᱱᱴ ᱫᱷᱟᱨᱟ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱯᱨᱚᱡᱮᱠᱴ ᱞᱟᱹᱜᱤᱫ ᱫᱚ ᱛᱷᱚᱲᱟ 3-4 ᱢᱟᱹᱦᱱᱟᱹ, 5 ᱢᱟᱹᱦᱱᱟᱹ ᱟᱨᱚ ᱥᱚᱢᱚᱭᱤᱧ ᱦᱟᱛᱟᱣᱟᱹᱧ, ᱡᱟᱦᱟᱸ ᱫᱚ ᱧᱮᱞ ᱞᱮᱠᱷᱟᱡ ᱜᱮᱵᱚᱱ ᱵᱩᱡᱽ ᱟᱵᱚᱱ ᱦᱟᱸᱜ᱾ ᱟᱨ ᱤᱧᱟᱹᱜ ᱪᱮᱱᱮᱞ ᱠᱷᱚᱡ ᱫᱚ ᱱᱤᱭᱟᱹ ᱜᱮ ᱢᱮᱥᱮᱡᱽ, ᱡᱟᱦᱟᱸ ᱫᱚ ᱵᱮᱜᱚᱨ ᱵᱩᱡᱽ ᱛᱮ ᱡᱟᱦᱟᱸᱭ ᱵᱚᱱ ᱨᱚᱲᱮᱫ ᱠᱚᱣᱟ, ᱮᱠ ᱛᱟᱨᱯᱷᱟ ᱡᱟᱦᱟᱸ ᱵᱚᱱ ᱨᱚᱲᱮᱫ ᱠᱚᱣᱟ, ᱛᱚ ᱱᱚᱣᱟ ᱫᱚ ᱛᱤᱱᱟᱹᱜ ᱠᱚᱱᱴᱮᱱᱴ ᱠᱨᱤᱭᱮᱴᱟᱨ ᱢᱮᱱᱟᱜ ᱵᱚᱱᱟ, ᱛᱤᱱᱟᱹᱜ ᱫᱚ ᱤᱧ ᱞᱮᱠᱟᱱᱟᱜ ᱵᱷᱤᱰᱤᱭᱳ ᱵᱚᱱ ᱵᱮᱱᱟᱣ ᱮᱫᱟ᱾ ᱟᱥᱚᱞ ᱢᱤᱫᱴᱮᱱ ᱛᱟᱦᱮᱱ ᱠᱟᱱᱟ ᱠᱚ ᱪᱷᱟᱹᱯᱨᱤ ᱠᱚ ᱨᱳᱥᱴ ᱣᱟᱞᱟ ᱠᱚᱱᱴᱮᱱᱴ ᱟᱞᱟᱜᱽ ᱛᱟᱦᱮᱱ ᱠᱟᱱᱟ, ᱢᱮᱱᱠᱷᱟᱱ ᱡᱟᱦᱟᱸᱭ ᱜᱮ ᱤᱧ ᱞᱮᱠᱟᱱᱟᱜ ᱵᱷᱤᱰᱤᱭᱳ ᱵᱚᱱ ᱵᱮᱱᱟᱣ ᱮᱫᱟ, ᱤᱧ ᱢᱟᱧ ᱜᱟᱹᱞᱛᱤ ᱪᱩᱠᱟᱹᱣ ᱟᱠᱟᱫ ᱜᱤᱭᱟᱹᱧ, ᱚᱱᱟ ᱨᱮᱭᱟᱜ ᱤᱠᱟᱹ ᱦᱚᱸᱧ ᱠᱷᱚᱡᱚᱜ ᱠᱟᱹᱱᱟᱹᱧ᱾ ᱢᱮᱱᱠᱷᱟᱱ ᱟᱨᱚ ᱡᱮᱢᱚᱱ ᱤᱧ ᱡᱚᱠᱷᱚᱱᱤᱧ ᱜᱟᱹᱞᱛᱤ ᱠᱮᱫᱟ, ᱛᱚ ᱵᱟᱠᱚ ᱢᱮᱱᱟ, ᱢᱤᱫᱴᱮᱱ ᱥᱚᱢᱟᱡᱽᱫᱟᱨ ᱦᱚᱲ ᱫᱚ ᱮᱴᱟᱜ ᱦᱚᱲᱟᱜ ᱜᱟᱹᱞᱛᱤ ᱛᱮᱦᱚᱸ ᱟᱡ ᱥᱩᱫᱷᱟᱹᱨᱚᱜ ᱫᱚᱨᱠᱟᱨ᱾ ᱛᱚ ᱤᱧᱟᱹᱜ ᱜᱟᱹᱞᱛᱤ ᱛᱮᱦᱚᱸ ᱛᱷᱚᱲᱟ ᱥᱩᱫᱷᱟᱹᱨᱚᱜ ᱛᱟᱵᱚᱱ ᱯᱮ, ᱟᱨ ᱱᱚᱝᱠᱟ ᱫᱚ ᱟᱞᱚᱵᱚᱱ ᱵᱮᱱᱟᱣ ᱢᱟ, ᱮᱠ ᱛᱟᱨᱯᱷᱟ ᱛᱮᱫᱚ ᱛᱤᱥ ᱦᱚᱸ ᱟᱞᱚᱵᱚᱱ ᱪᱟᱞᱟᱜ ᱢᱟ᱾ ᱡᱚᱠᱷᱚᱱ ᱜᱮ ᱱᱚᱝᱠᱟᱱᱟᱜ ᱡᱟᱦᱟᱸᱴᱟᱜ ᱵᱷᱤᱰᱤᱭᱳ ᱦᱤᱡᱩᱜᱼᱟ, ᱛᱚ ᱵᱟᱱᱟᱨ ᱥᱮᱫ ᱠᱷᱚᱱ ᱤᱱᱠᱩᱣᱟᱭᱨᱤ ᱨᱮᱭᱟᱜ ᱵᱚᱱ ᱪᱮᱥᱴᱟᱭ ᱢᱟ, ᱵᱟᱱᱟᱨ ᱥᱮᱫ ᱠᱷᱚᱱ ᱠᱟᱛᱷᱟ ᱫᱚᱦᱚᱭ ᱨᱮᱭᱟᱜ ᱵᱚᱱ ᱪᱮᱥᱴᱟᱭ ᱢᱟ, ᱟᱨ ᱵᱟᱱᱟᱨ ᱥᱮᱫ ᱠᱷᱚᱱ ᱠᱟᱛᱷᱟ ᱛᱩᱞᱟᱹ ᱠᱟᱛᱮ ᱜᱮ ᱡᱟᱦᱟᱸᱴᱟᱜ ᱵᱷᱤᱰᱤᱭᱳ ᱜᱮᱵᱚᱱ ᱟᱹᱜᱩᱭ, ᱵᱟᱱᱟᱨ ᱥᱮᱫ ᱠᱷᱚᱱ ᱠᱟᱛᱷᱟ ᱛᱩᱞᱟᱹ ᱠᱟᱛᱮ ᱜᱮ ᱵᱷᱤᱰᱤᱭᱳ ᱵᱚᱱ ᱟᱹᱜᱩᱭ ᱢᱟ, ᱡᱟᱦᱟᱸ ᱫᱚ ᱤᱧᱤᱧ ᱫᱷᱮᱭᱟᱱᱟᱹᱧ ᱦᱟᱸᱜ᱾ ᱟᱨ ᱵᱟᱹᱠᱤ ᱤᱧ ᱫᱚ ᱪᱮᱫ ᱞᱟᱹᱜᱤᱫ ᱱᱚᱣᱟ ᱠᱚᱫᱚᱧ ᱞᱟᱹᱭ ᱟᱯᱮ ᱠᱟᱱᱟ, ᱵᱟᱠᱷᱟᱡ ᱯᱮ ᱢᱮᱱᱟ ᱯᱟᱹᱦᱞᱮ ᱟᱢᱟᱜ ᱜᱟᱹᱞᱛᱤ ᱧᱮᱞ ᱞᱟᱦᱟᱭ ᱛᱟᱢ, ᱵᱟᱫᱽ ᱨᱮ ᱟᱞᱮ ᱥᱤᱠᱷᱟᱹᱣ ᱞᱮ ᱢᱟ, ᱪᱮᱫᱟᱜ ᱡᱮ ᱟᱯᱮ ᱢᱟ ᱵᱟᱯᱮ ᱜᱟᱹᱞᱛᱤ ᱟᱠᱟᱫᱼᱟ᱾ ᱛᱚ ᱠᱷᱟᱹᱞᱤᱧ ᱨᱚᱲ ᱠᱟᱜ ᱠᱟᱱᱟ, ᱵᱟᱹᱠᱤ ᱜᱟᱹᱞᱛᱤ ᱢᱟ ᱤᱧ ᱜᱤᱧ ᱜᱟᱹᱞᱛᱤ ᱟᱠᱟᱫᱼᱟ᱾ ᱤᱱᱟᱹᱜᱮ᱾ ᱪᱚᱞᱚ, ᱛᱤᱱᱟᱹᱜ ᱡᱟᱹᱥᱛᱤ ᱱᱤᱭᱩᱡᱽ ᱨᱮ ᱛᱤᱱᱟᱹᱜ ᱡᱟᱹᱥᱛᱤ ᱥᱳᱨᱥ ᱛᱟᱦᱮᱱ ᱛᱟᱵᱚᱱᱟ, ᱵᱟᱱᱟᱨ ᱯᱟᱦᱴᱟ ᱥᱳᱨᱥ ᱛᱟᱦᱮᱱᱟ, ᱩᱱᱟᱹᱜ ᱵᱮᱥ ᱱᱤᱭᱩᱡᱽ ᱵᱚᱱ ᱠᱚᱵᱷᱟᱨ ᱫᱟᱲᱮᱭᱟᱜᱼᱟ, ᱥᱮ ᱩᱱᱟᱹᱜ ᱵᱮᱥ ᱠᱚᱱᱴᱮᱱᱴ ᱵᱚᱱ ᱮᱢ ᱫᱟᱲᱮᱭᱟᱜᱼᱟ᱾ ᱪᱚᱞᱚ, ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱠᱩᱠᱞᱤ ᱛᱮᱭᱟᱜ ᱢᱟ ᱟᱹᱰᱤ ᱜᱟᱱ ᱜᱮ ᱛᱟᱦᱮᱸ ᱠᱟᱱᱟ, ᱜᱟᱞᱢᱟᱨᱟᱣ ᱟᱹᱰᱤ ᱜᱟᱱ ᱜᱮ ᱛᱟᱦᱮᱸ ᱠᱟᱱᱟ, ᱪᱮᱫᱟᱜ ᱥᱮ ᱢᱩᱪᱟᱹᱫ ᱵᱟᱝ ᱢᱩᱪᱟᱹᱫᱚᱜᱼᱟ᱾ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱦᱟᱯᱮᱱ ᱫᱟᱨᱟᱢ ᱨᱮ ᱟᱨᱦᱚᱸ ᱱᱮᱣᱛᱟ ᱠᱚ ᱛᱟᱦᱮᱱᱟ, ᱪᱮᱫᱟᱜ ᱥᱮ ᱟᱵᱚ ᱵᱚᱱ ᱧᱟᱯᱟᱢ ᱜᱮᱭᱟ᱾ ᱮᱱᱠᱷᱟᱱ ᱡᱚᱦᱟᱨ ᱥᱟᱱᱟᱢ ᱠᱚᱜᱮ᱾ ᱦᱮᱸ, ᱡᱟᱹᱨᱩᱲ, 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 ᱡᱚᱦᱟᱨ, ᱟᱭᱢᱟ ᱥᱟᱨᱦᱟᱣ᱾ ᱦᱮᱸ᱾